ᱡᱟᱦᱟᱸ ᱚᱸᱰᱮ ᱠᱮᱥ ᱨᱮᱡᱤᱥᱴᱨᱮᱥᱚᱱ ᱮᱱ ᱠᱷᱟᱱ, ᱚᱱᱟ ᱠᱟᱜᱚᱡᱽ ᱠᱚᱫᱚ ᱱᱤᱦᱟᱹᱛᱤ ᱠᱳᱨᱴ ᱛᱮ ᱦᱮᱡ ᱟᱠᱟᱱ ᱜᱮᱭᱟ, ᱠᱳᱨᱴ ᱠᱚ ᱵᱟᱲᱟᱭ ᱟᱠᱟᱫ ᱜᱮᱭᱟ᱾ ᱟᱫᱚ ᱢᱤᱫ ᱯᱨᱚᱠᱟᱨ ᱫᱚ ᱢᱮᱱᱮᱫᱼᱟ, ᱤᱧᱟᱹᱜ ᱞᱮᱠᱟ ᱛᱮᱫᱚ ᱮᱥᱯᱤ ᱠᱚ, ᱠᱚᱞᱮᱠᱴᱚᱨ ᱠᱚ, ᱠᱳᱨᱴ ᱠᱚ, ᱡᱤᱞᱟ ᱯᱨᱚᱥᱟᱥᱚᱱ ᱞᱮᱵᱮᱞ ᱨᱮ ᱟᱨ ᱱᱚᱣᱟ ᱯᱨᱚᱠᱟᱨ, ᱱᱚᱣᱟ ᱢᱟᱢᱞᱟ ᱫᱚ ᱴᱷᱤᱠ ᱠᱚ ᱵᱟᱰᱟᱭ ᱟᱠᱟᱫ ᱠᱚ, ᱵᱩᱡᱷᱟᱹᱣ ᱟᱠᱟᱫ ᱠᱚ, ᱮᱱᱛᱮ ᱨᱮᱦᱚᱸ ᱠᱟᱨᱡᱟᱱᱩᱥᱴᱷᱟᱱ ᱵᱟᱭ ᱪᱟᱞᱟᱜ ᱠᱟᱱᱟ᱾ ᱟᱫᱚ ᱢᱮᱱᱟ, ᱤᱧᱟᱹᱜ ᱞᱮᱠᱟ ᱛᱮᱫᱚ ᱯᱮ ᱱᱚᱝᱠᱟ ᱞᱮᱠᱷᱟᱱ ᱜᱟᱱᱚᱜᱼᱟ ᱡᱮ ᱱᱚᱣᱟ ᱫᱚ ᱠᱚᱝᱜᱟᱨᱩ ᱠᱳᱨᱴ ᱨᱮᱱᱟᱜ ᱢᱟᱢᱞᱟ ᱠᱟᱱᱟ᱾ ᱡᱟᱦᱟᱸ ᱱᱚᱰᱮ ᱯᱮ ᱚᱞ ᱟᱠᱟᱫᱼᱟ, ᱠᱚᱝᱜᱟᱨᱩ ᱠᱳᱨᱴ ᱨᱮᱱᱟᱜ ᱢᱟᱢᱞᱟ, ᱢᱟᱹᱡᱷᱤ ᱯᱟᱨᱜᱟᱱᱟ ᱵᱮᱵᱚᱥᱛᱷᱟ ᱨᱮᱱᱟᱜ ᱢᱟᱢᱞᱟ᱾ ᱟᱫᱚ ᱱᱚᱜᱼᱚ ᱱᱚᱰᱮ ᱜᱮ ᱟᱯᱮ ᱱᱚᱣᱟ ᱡᱟᱦᱟᱸ ᱯᱮ ᱴᱷᱤᱠ ᱞᱮᱠᱷᱟᱱ ᱫᱚ ᱜᱟᱱᱚᱜᱼᱟ ᱡᱮ ᱱᱤᱛ ᱫᱷᱟᱹᱨᱤᱡ ᱚᱸᱰᱮ ᱫᱚ ᱥᱚᱝᱵᱤᱫᱷᱟᱱ ᱟᱹᱭᱤᱱ ᱵᱟᱠᱚ ᱢᱟᱱᱟᱣ ᱟᱨ ᱥᱚᱝᱵᱤᱫᱷᱟᱱ ᱟᱹᱭᱤᱱ ᱚᱱᱟ ᱟᱹᱛᱩ ᱨᱮ ᱵᱟᱭ ᱞᱟᱹᱜᱩᱜ ᱠᱟᱱᱟ᱾ ᱟᱫᱚ ᱛᱮᱦᱮᱧ ᱟᱯᱮ ᱞᱮᱠᱟᱛᱮ ᱡᱟᱦᱟᱸ ᱯᱮ ᱱᱚᱣᱟ ᱯᱮ ᱤᱪᱪᱷᱟ ᱟᱠᱟᱫ, ᱴᱷᱤᱠ ᱜᱮᱭᱟ, ᱢᱮᱱᱠᱷᱟᱱ ᱤᱧ ᱞᱮᱠᱟ ᱛᱮᱫᱚᱧ ᱢᱮᱱᱮᱫᱼᱟ, ᱛᱮᱦᱮᱧ ᱠᱮᱵᱚᱞ ᱢᱚᱭᱩᱨᱵᱷᱚᱸᱡᱽ ᱨᱮ ᱪᱮᱫᱟᱜ ᱱᱚᱣᱟ ᱠᱟᱛᱷᱟ ᱯᱮ ᱢᱮᱱᱮᱫᱼᱟ? ᱯᱩᱨᱟᱹ ᱳᱰᱤᱥᱟ ᱨᱮᱯᱮ ᱢᱮᱱ ᱫᱟᱲᱮᱭᱟᱜᱼᱟ᱾ ᱮᱱᱠᱷᱟᱱ ᱱᱚᱣᱟ ᱠᱚᱝᱜᱟᱨᱩ ᱠᱳᱨᱴ ᱩᱪᱪᱷᱮᱫ ᱞᱟᱹᱜᱤᱫ, ᱱᱚᱣᱟ ᱠᱚᱝᱜᱟᱨᱩ ᱠᱳᱨᱴ ᱱᱚᱣᱟ ᱥᱚᱢᱟᱡᱽ ᱨᱮ ᱦᱟᱴᱟᱜ ᱢᱟ, ᱟᱨ ᱱᱚᱣᱟ ᱛᱮᱦᱮᱧ ᱟᱯᱮ ᱥᱚᱥᱟᱥᱚᱱ ᱵᱮᱵᱚᱥᱛᱷᱟ ᱡᱟᱦᱟᱸ ᱯᱮ ᱢᱮᱱᱟ, ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱨᱮ ᱥᱩᱫᱷᱟᱹᱨ ᱢᱟ, ᱵᱟᱠᱷᱟᱱ ᱱᱚᱣᱟ ᱨᱮᱱᱟᱜ ᱯᱟᱣᱟᱨ, ᱱᱚᱝᱠᱟᱱᱟᱜ ᱚᱱᱱᱭᱟᱭ ᱚᱛᱛᱟᱪᱟᱨ, ᱱᱚᱣᱟ ᱢᱤᱫᱴᱟᱝ ᱥᱳᱥᱚᱱ, ᱰᱟᱠᱟᱭᱚᱛᱤ, ᱜᱩᱱᱰᱟᱜᱟᱨᱫᱤ ᱠᱟᱹᱢᱤ ᱞᱮᱠᱟᱱᱟᱜ ᱱᱚᱣᱟ ᱥᱚᱥᱟᱥᱚᱱ ᱵᱮᱵᱚᱥᱛᱷᱟ ᱨᱮ ᱱᱚᱣᱟ ᱠᱚ ᱵᱟᱭ ᱪᱟᱹᱞᱩᱜᱼᱟ᱾ ᱟᱫᱚ ᱱᱚᱣᱟ ᱪᱮᱛᱟᱱ ᱨᱮᱯᱮ ᱦᱟᱢᱞᱟ ᱞᱮᱠᱷᱟᱱ ᱟᱯᱮ ᱯᱩᱨᱟᱹ ᱩᱲᱤᱥᱥᱟ ᱨᱮ, ᱵᱟᱠᱷᱟᱱ ᱯᱩᱨᱟᱹ ᱵᱷᱟᱨᱚᱛ ᱨᱮ ᱟᱯᱮ ᱞᱟᱵᱷ ᱯᱮ ᱧᱟᱢᱟ᱾ ᱡᱟᱦᱟᱸ ᱯᱚᱨᱮ ᱢᱮᱱᱟᱜᱼᱟ, ᱤᱧᱟᱹᱜ ᱢᱮᱱ ᱫᱚ ᱱᱚᱣᱟ ᱢᱟᱢᱞᱟ ᱨᱮ ᱟᱯᱮ ᱯᱮ ᱵᱮᱥ ᱴᱷᱤᱠ ᱯᱮ ᱞᱟᱹᱲᱦᱟᱹᱭ ᱠᱷᱟᱱ ᱫᱚ ᱱᱚᱣᱟ ᱠᱚᱝᱜᱟᱨᱩ ᱠᱳᱨᱴ ᱵᱮᱱ ᱦᱩᱭ ᱫᱟᱲᱮᱭᱟᱜᱼᱟ᱾ ᱟᱨ ᱡᱮᱦᱮᱛᱩ ᱱᱚᱣᱟ ᱫᱚ ᱦᱤᱭᱩᱢᱮᱱ ᱨᱟᱭᱤᱴᱥ ᱩᱞᱞᱚᱝᱜᱷᱚᱱ ᱠᱟᱛᱷᱟ ᱦᱚᱸ ᱠᱟᱱᱟ, ᱟᱨ ᱟᱹᱰᱤ ᱱᱚᱣᱟ ᱢᱤᱫᱴᱟᱝ ᱢᱳᱣᱞᱤᱠ ᱚᱫᱷᱤᱠᱟᱨ, ᱯᱷᱟᱱᱰᱟᱢᱮᱱᱴᱟᱞ ᱨᱟᱭᱤᱴ ᱪᱮᱛᱟᱱ ᱨᱮᱦᱚᱸ ᱚᱱᱱᱭᱟᱭ ᱚᱛᱛᱟᱪᱟᱨ ᱪᱟᱞᱟᱜ ᱠᱟᱱᱟ᱾ ᱟᱫᱚ ᱚᱱᱠᱟ ᱞᱮᱠᱟ ᱛᱮᱫᱚ ᱢᱮᱱᱟ, ᱠᱚᱴᱚᱠ ᱜᱮᱯᱮ ᱪᱟᱞᱟᱣ ᱞᱮᱱᱠᱷᱟᱱ ᱱᱚᱣᱟ ᱪᱮᱛᱟᱱ ᱨᱮ ᱵᱮᱥ ᱨᱮᱡᱟᱞᱴ ᱯᱮ ᱧᱟᱢᱟ, ᱟᱨ ᱯᱩᱨᱟᱹ ᱢᱤᱫᱴᱟᱝ ᱯᱷᱚᱭᱥᱟᱞᱟ ᱦᱚᱸ ᱦᱤᱡᱩᱜᱼᱟ᱾ ᱱᱚᱣᱟ ᱟᱯᱮ ᱯᱮ ᱡᱤᱛᱠᱟᱹᱨᱚᱜᱼᱟ, ᱱᱚᱣᱟ ᱦᱟᱴᱟᱣ ᱫᱟᱲᱮᱭᱟᱜᱼᱟ, ᱱᱚᱣᱟ ᱨᱮ ᱟᱯᱮ ᱯᱮ ᱥᱩᱨᱚᱠᱠᱷᱟ ᱫᱟᱲᱮᱭᱟᱜᱼᱟ᱾ ᱟᱫᱚ ᱱᱚᱝᱠᱟᱱ ᱠᱟᱛᱷᱟᱭ ᱞᱟᱹᱭ ᱵᱟᱲᱟ ᱠᱮᱫ ᱠᱷᱟᱱ, ᱡᱟᱦᱟᱸ ᱛᱤᱱᱟᱹᱜ ᱟᱵᱚᱨᱮᱱ ᱟᱹᱭᱩᱨᱤᱭᱟᱹ ᱠᱚᱠᱚ ᱛᱟᱦᱮᱸ ᱪᱟᱞᱟᱣ ᱞᱮᱱᱟ, ᱟᱫᱚ ᱟᱵᱚᱨᱮᱱ ᱠᱚ ᱩᱭᱦᱟᱹᱨ ᱵᱟᱲᱟ ᱠᱮᱜᱼᱟ ᱡᱮ ᱱᱚᱣᱟ ᱦᱚᱸ ᱢᱤᱫᱴᱟᱝ ᱵᱮᱥ ᱠᱟᱛᱷᱟ ᱠᱟᱱ ᱜᱮᱭᱟ᱾ ᱟᱵᱚ ᱡᱟᱦᱟᱸ ᱢᱤᱫᱴᱟᱝ ᱠᱚᱝᱜᱟᱨᱩ ᱠᱳᱨᱴ ᱪᱟᱞᱟᱜ ᱠᱟᱱᱟ ᱰᱟᱸᱰᱚᱢ ᱵᱟᱨᱚᱱ, ᱚᱱᱟ ᱵᱮᱵᱚᱥᱛᱷᱟ ᱫᱩᱣᱟᱨᱟ ᱛᱮ, ᱚᱱᱟ ᱪᱮᱛᱟᱱ ᱨᱮᱜᱮ ᱦᱟᱢᱞᱟ ᱵᱚᱞ ᱵᱚ ᱨᱟᱠᱟᱵ ᱞᱮᱠᱷᱟᱱ ᱱᱚᱣᱟ ᱢᱤᱫᱴᱟᱝ ᱵᱮᱱᱰ, ᱱᱚᱣᱟ ᱡᱮ ᱡᱟᱦᱟᱸ ᱟᱵᱚ ᱛᱤᱱ ᱛᱟᱞᱟᱠ ᱠᱚ ᱩᱴᱷᱟᱹᱣᱮᱱ ᱞᱮᱠᱟ, ᱢᱤᱫᱴᱟᱝ ᱱᱚᱣᱟ ᱪᱮᱛᱟᱱ ᱨᱮ ᱟᱵᱚ ᱡᱩᱫᱤ ᱠᱟᱛᱷᱟ ᱵᱚ ᱨᱟᱠᱟᱵ ᱠᱷᱟᱱ ᱵᱮᱥᱚᱜ ᱜᱮᱭᱟ᱾ ᱟᱨ ᱱᱩᱭ ᱢᱟ ᱩᱱᱟᱹᱜ ᱠᱟᱛᱷᱟ ᱵᱟᱵᱚᱱ ᱞᱟᱹᱭ ᱟᱠᱟᱫ ᱛᱟᱭᱟ, ᱢᱮᱱᱠᱷᱟᱱ ᱱᱚᱣᱟ ᱟᱡ ᱥᱮᱫ ᱠᱷᱚᱱ ᱵᱟᱰᱟᱭ ᱵᱩᱡᱷᱟᱹᱣ ᱠᱟᱛᱮ ᱱᱚᱣᱟᱭ ᱞᱟᱹᱭ ᱫᱟᱲᱮᱭᱟᱜ ᱠᱟᱱᱟ, ᱱᱚᱣᱟ ᱦᱩᱭ ᱫᱟᱲᱮᱭᱟᱜᱼᱟ᱾ ᱟᱫᱚ ᱱᱚᱝᱠᱟ ᱞᱮᱠᱷᱟᱱ ᱵᱚ ᱵᱮᱥᱚᱜᱚᱜ ᱜᱮᱭᱟ᱾ ᱟᱫᱚ ᱚᱱᱠᱟᱛᱮ ᱡᱚᱛᱚ ᱜᱮᱞᱮ ᱢᱚᱛᱟᱢᱚᱛ ᱠᱮᱫ ᱛᱮ, ᱴᱷᱤᱠ ᱜᱮᱭᱟ, ᱡᱩᱫᱤ ᱟᱵᱚ ᱱᱚᱣᱟ ᱩᱲᱤᱥᱥᱟ ᱴᱤᱢ ᱵᱚ ᱢᱮᱱᱮᱫ ᱜᱮᱭᱟ, ᱮᱱᱠᱷᱟᱱ ᱱᱚᱣᱟ ᱜᱚᱢᱠᱮᱭᱟᱜ ᱱᱚᱡᱚᱨ ᱨᱮᱵᱚ ᱮᱢᱟ, ᱟᱨ ᱜᱚᱢᱠᱮ ᱛᱟᱹᱠᱤᱱ ᱱᱚᱣᱟ ᱪᱮᱛᱟᱱ ᱨᱮ ᱡᱟᱦᱟᱱᱟᱜ ᱥᱟᱡᱮᱥᱚᱱ ᱱᱟᱜ ᱠᱤᱱ ᱮᱢᱟ ᱵᱚᱱᱟ᱾ ᱡᱮᱦᱮᱛᱩ ᱛᱮᱦᱮᱧ ᱱᱚᱣᱟ ᱟᱵᱚ ᱵᱟᱵᱚᱱ ᱯᱷᱟᱭᱤᱞ ᱫᱟᱲᱮᱭᱟᱜᱼᱟ ᱛᱮᱦᱮᱧᱟᱜ ᱠᱟᱹᱢᱤ ᱦᱚᱨᱟ᱾ ᱟᱫᱚ ᱚᱱᱠᱟ ᱞᱮᱠᱟᱛᱮ ᱚᱸᱰᱮ ᱠᱷᱚᱱ ᱦᱮᱡ ᱠᱟᱛᱮ ᱩᱲᱤᱥᱥᱟ ᱴᱤᱢ ᱞᱮᱵᱮᱞ ᱨᱮ ᱢᱤᱫᱴᱟᱝ ᱡᱩᱢ ᱢᱤᱴᱤᱝ ᱦᱩᱭᱮᱱᱟ᱾ ᱟᱨ ᱚᱱᱠᱟ ᱞᱮᱠᱟᱛᱮ ᱡᱚᱛᱚ ᱦᱚᱲᱟᱜ ᱢᱚᱛᱚ ᱜᱮ ᱟᱵᱚ ᱱᱚᱣᱟ ᱵᱚ ᱯᱷᱟᱭᱤᱴᱟ, ᱱᱚᱣᱟ ᱪᱮᱛᱟᱱ ᱨᱮ ᱦᱟᱢᱞᱟ ᱵᱚᱞ ᱵᱚ ᱨᱟᱠᱟᱵᱟ, ᱠᱚᱝᱜᱟᱨᱩ ᱠᱳᱨᱴ ᱢᱟᱹᱡᱷᱤ ᱯᱟᱨᱜᱟᱱᱟ ᱵᱮᱵᱚᱥᱛᱷᱟ ᱪᱮᱛᱟᱱ ᱨᱮ᱾ ᱟᱨ ᱱᱩᱭ ᱯᱚᱨᱤᱵᱟᱨ ᱱᱮᱭᱟᱭ ᱥᱩᱨᱚᱠᱠᱷᱟ ᱞᱚᱜᱚᱱᱮ ᱧᱟᱢ ᱢᱟ᱾ ᱱᱤᱛ ᱫᱷᱟᱹᱨᱤᱡ ᱥᱩᱫᱽᱫᱷᱤ ᱠᱨᱤᱭᱟ ᱵᱟᱭ ᱦᱩᱭ ᱫᱟᱲᱮᱭᱟᱠᱟᱣᱱᱟ᱾ ᱱᱤᱛ ᱫᱷᱟᱹᱨᱤᱡ ᱱᱚᱰᱮ ᱠᱷᱚᱱ ᱯᱩᱞᱤᱥ ᱯᱨᱚᱥᱟᱥᱚᱱ, ᱡᱮᱞᱟ ᱯᱨᱚᱥᱟᱥᱚᱱ ᱱᱚᱣᱟ ᱨᱮ ᱥᱩᱨᱚᱠᱠᱷᱟ ᱵᱟᱭ ᱮᱢ ᱫᱟᱲᱮᱭᱟᱠᱟᱣᱱᱟ᱾ ᱱᱚᱣᱟ ᱨᱮ ᱛᱩᱨᱚᱱᱛ ᱦᱩᱭᱩᱜ ᱫᱚᱨᱠᱟᱨ᱾ ᱟᱫᱚ ᱱᱚᱝᱠᱟ ᱦᱚᱸᱞᱮ ᱦᱚᱭ ᱥᱟᱞᱟ ᱠᱮᱫ ᱜᱮ, ᱢᱮᱱᱠᱷᱟᱱ ᱱᱚᱣᱟ ᱨᱮᱱᱟᱜ ᱜᱚᱢᱠᱮ ᱛᱟᱹᱠᱤᱱᱟᱜ ᱢᱚᱛᱟᱢᱚᱛ ᱵᱚ ᱟᱸᱡᱚᱢᱟ᱾ ᱛᱚ ᱟᱨ ᱢᱤᱫᱴᱟᱝ ᱠᱟᱛᱷᱟ ᱚᱸᱰᱮᱧ ᱦᱤᱲᱤᱧ ᱠᱟᱱᱟ, ᱡᱮ ᱱᱚᱣᱟ ᱠᱟᱹᱴᱤᱡ ᱩᱱᱤ ᱢᱮᱱ ᱠᱮᱜᱼᱟ, ᱡᱩᱫᱤ ᱱᱚᱝᱠᱟ ᱦᱳᱭ, ᱟᱫᱚ ᱡᱚᱠᱷᱚᱱ ᱞᱮ ᱢᱮᱱ ᱠᱮᱜᱼᱟ, ᱴᱷᱤᱠ ᱜᱮᱭᱟ, ᱢᱤᱫᱴᱟᱝ ᱵᱮᱥ ᱯᱨᱚᱥᱛᱟᱵ ᱮᱢ ᱞᱟᱹᱭᱟᱫ ᱞᱮᱜᱮᱭᱟ, ᱟᱞᱮ ᱱᱚᱣᱟ ᱨᱮ ᱥᱚᱦᱚᱢᱚᱛ ᱢᱮᱱᱟᱜ ᱞᱮᱜᱮᱭᱟ, ᱢᱮᱱᱠᱷᱟᱱ ᱟᱞᱮ ᱜᱚᱢᱠᱮ ᱛᱟᱞᱮ ᱱᱟᱦᱟᱜ ᱱᱚᱣᱟ ᱱᱚᱞᱮᱡᱽ ᱨᱮᱞᱮ ᱮᱢᱟ᱾ ᱢᱮᱱ ᱥᱟᱱᱟᱭᱮᱫ ᱵᱮᱱᱟ, ᱪᱮᱫ ᱪᱮᱛᱟᱱ ᱨᱮ ᱟᱯᱮ ᱱᱚᱣᱟ ᱵᱮᱡᱟᱨ ᱠᱚᱝᱜᱟᱨᱩ ᱠᱳᱨᱴ ᱛᱮ ᱢᱟᱹᱡᱷᱤ ᱯᱟᱨᱜᱟᱱᱟ ᱵᱮᱵᱚᱥᱛᱷᱟ ᱛᱮ ᱱᱚᱣᱟ ᱪᱟᱞᱟᱜ ᱠᱟᱱᱟ, ᱱᱩᱭ ᱦᱚᱲ ᱠᱚ ᱱᱚᱝᱠᱟ ᱠᱚ ᱵᱚᱸᱜᱟ ᱨᱩᱯ ᱨᱟᱠᱟᱵ ᱛᱮᱭᱟ, ᱟᱨ ᱱᱤᱛ ᱫᱷᱟᱹᱨᱤᱡ ᱱᱩᱭ ᱵᱚ ᱫᱟᱞᱮ ᱠᱟᱱ ᱜᱮᱭᱟ᱾ ᱱᱩᱭ ᱱᱚᱣᱟ ᱨᱮ ᱱᱤᱛᱚᱜ ᱢᱚᱬᱮ ᱥᱩᱫ ᱡᱤᱣᱤ ᱵᱟᱭ ᱦᱩᱭ ᱟᱠᱟᱱᱟ, ᱱᱩᱭ ᱜᱚᱡ ᱦᱚᱲ ᱪᱮᱛᱟᱱ ᱨᱮ ᱱᱚᱝᱠᱟ ᱚᱛᱛᱟᱪᱟᱨ ᱠᱟᱱᱟ᱾ ᱱᱚᱝᱠᱟᱱᱟᱜ ᱢᱤᱫᱴᱟᱝ ᱨᱮᱡᱩᱞᱮᱥᱚᱱ ᱤᱭᱟᱹ ᱠᱟᱛᱮ ᱟᱯᱮ ᱚᱱᱟᱨᱮ ᱥᱤᱜᱽᱱᱮᱪᱚᱨ ᱯᱮ ᱟᱨ 20 ᱡᱚᱱᱟᱜ ᱤᱧ ᱟᱫᱷᱟᱨ ᱠᱟᱨᱰ ᱤᱢᱟᱹᱧ ᱯᱮ᱾ ᱛᱟᱵᱚ᱾ ᱟᱫᱚ ᱢᱟ ᱥᱟᱸᱜᱮ ᱱᱮᱛᱟ ᱟᱨ ᱟᱹᱭᱩᱨᱤᱭᱟᱹ ᱵᱚ ᱥᱮᱞᱮᱫ ᱟᱠᱟᱱᱟ᱾ ᱟᱨ ᱱᱚᱣᱟ ᱠᱟᱛᱷᱟ ᱠᱚ ᱪᱮᱛᱟᱱ ᱨᱮ ᱟᱨ ᱟᱵᱚᱣᱟᱜ ᱠᱟᱹᱢᱤ ᱠᱚ ᱨᱮᱱᱟᱜ ᱨᱤᱯᱳᱨᱴ ᱠᱚ ᱪᱮᱛᱟᱱ ᱨᱮ ᱟᱵᱚ ᱠᱟᱛᱷᱟ ᱠᱚᱱᱴᱤᱱᱤᱭᱩ ᱵᱚ ᱫᱚᱦᱚᱭ ᱢᱟ᱾ ᱡᱚᱦᱟᱨ᱾ ᱥᱟᱦᱮᱵᱽ ᱛᱤᱠᱤᱱ ᱟᱵᱚ ᱛᱟᱞᱟᱨᱮ ᱛᱤᱠᱤᱱ ᱯᱩᱨᱡᱟ ᱢᱟ ᱱᱤᱛᱚᱜ ᱥᱟᱦᱮᱵᱽ ᱛᱤᱠᱤᱱᱟᱜ ᱠᱟᱛᱷᱟ ᱱᱤᱥᱴᱟᱹ ᱯᱩᱥᱴᱟᱹ ᱥᱟᱺᱦᱤᱡ ᱵᱩᱡᱷᱟᱹᱣ᱾ ᱥᱟᱱᱟᱢ ᱠᱚ ᱡᱚᱦᱟᱨ᱾ ᱥᱟᱨ, ᱡᱚᱦᱟᱨ᱾ ᱠᱩᱱᱟᱹ ᱢᱩᱨᱢᱩ ᱥᱩᱲᱤᱭᱟᱯᱟᱫᱟ ᱨᱤᱯᱳᱨᱴ, ᱟᱹᱰᱤ ᱥᱟᱨᱦᱟᱣ᱾ ᱚᱱᱠᱟᱜᱮ ᱢᱤᱴᱤᱝ ᱤᱫᱤ ᱞᱮᱠᱷᱟᱱ ᱯᱮ ᱠᱟᱹᱴᱤᱡ ᱜᱟᱛᱮ ᱨᱮᱭᱟᱜ ᱦᱚᱨ ᱠᱷᱩᱞᱟᱹᱜᱼᱟ, ᱵᱩᱫᱷᱤ ᱜᱮᱭᱟᱱ ᱨᱮᱭᱟᱜ ᱦᱚᱨ ᱠᱷᱩᱞᱟᱹᱜᱼᱟ᱾ ᱱᱚᱜᱼᱚ ᱱᱚᱝᱠᱟ ᱟᱵᱚ ᱡᱟᱹᱨᱤ ᱫᱚᱦᱚᱭ ᱫᱚᱨᱠᱟᱨ᱾ ᱫᱚᱥᱟᱨ ᱡᱟᱦᱟᱸ ᱱᱟᱨᱟᱭᱚᱱ ᱢᱩᱨᱢᱩ ᱵᱟᱨᱤᱯᱟᱫᱟ ᱠᱳᱨᱴ ᱨᱮ ᱩᱠᱤᱞ ᱠᱚ ᱥᱟᱞᱟᱜ ᱮ ᱜᱟᱞᱢᱟᱨᱟᱣ ᱠᱮᱜᱼᱟ, ᱟᱯᱮᱭᱟᱜ ᱯᱩᱨᱟᱹ ᱴᱤᱢ ᱥᱟᱞᱟᱜ᱾ ᱛᱚ ᱚᱱᱟᱨᱮ ᱢᱟᱲᱟᱝ ᱵᱟᱨᱮᱢ ᱛᱟᱦᱮᱸ ᱠᱟᱱᱟ ᱡᱮ CJM court ᱨᱮ ᱢᱤᱫᱴᱟᱝ ᱠᱮᱥ ᱵᱚ ᱫᱟᱠᱷᱚᱞᱟ᱾ ᱚᱠᱚᱭ ᱠᱚ ᱠᱷᱤᱞᱟᱯ? ᱡᱟᱦᱟᱸᱭ ᱠᱚ ᱱᱚᱜᱼᱚ ᱱᱚᱝᱠᱟ ᱫᱟᱞ ᱛᱚᱞ ᱠᱟᱱᱟ ᱠᱚ, ᱵᱟᱠᱚ ᱠᱟᱹᱢᱤ ᱦᱚᱪᱚᱣᱟᱜ ᱠᱟᱱᱟ᱾ ᱫᱚᱥᱟᱨ, ᱦᱤᱭᱩᱢᱮᱱ ᱨᱟᱭᱤᱴᱥ ᱠᱚᱢᱤᱥᱚᱱ, ᱚᱸᱰᱮ ᱦᱚᱸ ᱢᱤᱫᱴᱟᱝ ᱯᱤᱴᱤᱥᱚᱱ ᱮᱢ ᱜᱟᱱᱚᱜᱼᱟ᱾ ᱞᱮᱠᱤᱱ CJM court ᱨᱮᱫᱚ ᱠᱮᱥ ᱯᱷᱟᱭᱤᱞ ᱞᱮᱠᱷᱟᱱ ᱩᱱᱠᱩ ᱠᱚ ᱱᱳᱴᱤᱥᱚᱜᱼᱟ ᱟᱨ ᱵᱟᱝᱠᱷᱟᱱ ᱠᱚ ᱡᱮᱦᱚᱞᱚᱜᱼᱟ᱾ ᱛᱮᱥᱟᱨ ᱥᱟᱡᱮᱥᱚᱱ ᱦᱮᱡ ᱮᱱᱟ ᱠᱚᱴᱚᱠ ᱦᱟᱭ ᱠᱳᱨᱴ ᱨᱮᱭᱟᱜ᱾ ᱱᱚᱣᱟ ᱫᱚ ᱢᱟᱨᱟᱝ ᱥᱟᱡᱮᱥᱚᱱ ᱠᱟᱱᱟ᱾ ᱟᱨ ᱴᱷᱤᱠ ᱜᱮᱭᱟ, ᱞᱮᱠᱤᱱ ᱦᱩᱭ ᱫᱟᱲᱮᱭᱟᱜᱼᱟ ᱱᱚᱣᱟ ᱨᱮ ᱠᱟᱹᱴᱤᱡ ᱯᱩᱭᱥᱟᱹ ᱠᱚ ᱰᱷᱮᱨ ᱠᱷᱚᱨᱪᱟᱜᱼᱟ᱾ ᱞᱮᱠᱤᱱ ᱱᱚᱣᱟ ᱫᱚ ᱢᱟᱨᱟᱝ ᱥᱚᱢᱟᱫᱷᱟᱱ ᱨᱮᱭᱟᱜ ᱦᱚᱨ ᱱᱚᱰᱮ ᱠᱷᱚᱡ ᱚᱰᱚᱠ ᱫᱟᱲᱮᱭᱟᱜᱼᱟ᱾ ᱠᱟᱨᱚᱱ ᱡᱮᱛᱮ ᱟᱹᱛᱩ ᱨᱮᱜᱮ ᱱᱚᱝᱠᱟ ᱪᱟᱞᱟᱜ ᱠᱟᱱᱟ᱾ ᱟᱫᱚ ᱴᱷᱤᱠ ᱜᱮᱭᱟ, ᱱᱚᱣᱟ ᱠᱚ ᱛᱟᱵᱚ ᱢᱟ ᱟᱯᱮ ᱵᱤᱪᱟᱹᱨ ᱯᱮ, ᱟᱨ ᱡᱟᱦᱟᱸ ᱞᱮᱠᱟ ᱵᱮᱥᱚᱜᱚᱜᱼᱟ ᱚᱱᱠᱟ ᱠᱟᱹᱢᱤ ᱯᱮ᱾ ᱟᱨ ᱡᱟᱦᱟᱸᱭ ᱩᱠᱤᱞ ᱠᱚᱯᱮ ᱥᱟᱵ ᱠᱚᱣᱟ, ᱛᱷᱚᱲᱟ ᱠᱷᱳᱡᱽ ᱠᱷᱟᱵᱟᱨ ᱦᱟᱛᱟᱣ ᱯᱮ᱾ ᱟᱹᱰᱤᱜᱟᱱ ᱩᱠᱤᱞ ᱢᱟ ᱮᱲᱮ ᱠᱚ, ᱡᱩᱢᱲᱤ ᱜᱮᱭᱟ ᱠᱚ, ᱴᱟᱠᱟ ᱡᱚᱢ ᱠᱚ᱾ ᱟᱫᱚ ᱱᱚᱣᱟ ᱠᱚ ᱡᱮᱢᱚᱱ ᱟᱞᱚᱯᱮ ᱮᱲᱮᱜᱼᱟ᱾ ᱛᱚ ᱢᱟ, ᱢᱤᱫ ᱡᱮᱠᱷᱟ ᱫᱚ ᱤᱧ ᱱᱚᱣᱟ ᱜᱮ ᱥᱟᱡᱮᱥᱚᱱ ᱤᱧ ᱮᱢ ᱫᱟᱲᱮᱭᱟᱜᱼᱟ᱾ ᱡᱚᱦᱟᱨ᱾ ᱟᱨ ᱢᱤᱫᱴᱟᱝ ᱠᱟᱛᱷᱟ, ᱱᱚᱜᱼᱚᱭ ᱡᱮ ᱠᱩᱱᱟᱹ ᱢᱩᱨᱢᱩ ᱛᱮᱠᱚ ᱟᱨ ᱢᱤᱫᱴᱟᱝ ᱟᱹᱛᱩ ᱨᱮ ᱥᱮᱱ ᱠᱟᱛᱮ ᱠᱚ ᱜᱟᱞᱢᱟᱨᱟᱣ ᱠᱮᱫ ᱠᱚᱣᱟ᱾ ᱟᱫᱚ ᱚᱱᱟ ᱜᱟᱞᱢᱟᱨᱟᱣ ᱨᱮ ᱮᱠ ᱱᱚᱢᱵᱚᱨ ᱠᱟᱛᱷᱟ ᱫᱚ ᱱᱚᱣᱟ ᱞᱟᱹᱭ ᱫᱚᱨᱠᱟᱨ ᱡᱮ ᱟᱵᱚ ᱟᱹᱫᱤᱵᱟᱹᱥᱤᱭᱟᱜ ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱪᱟᱥᱵᱟᱥ ᱠᱚ ᱡᱩᱫᱤ ᱵᱟᱭ ᱵᱟᱧᱪᱟᱜᱼᱟ, ᱮᱱᱠᱷᱟᱱ ᱟᱵᱚ ᱵᱟᱵᱚ ᱵᱟᱧᱪᱟᱜᱼᱟ᱾ ᱱᱚᱣᱟ ᱵᱟᱧᱪᱟᱣ ᱞᱟᱹᱜᱤᱫ ᱟᱹᱛᱩ ᱟᱹᱛᱩ ᱨᱮ ᱜᱟᱞᱢᱟᱨᱟᱣ ᱮᱦᱚᱵ ᱦᱩᱭᱩᱜᱼᱟ᱾ ᱱᱤᱛ ᱦᱟᱹᱵᱤᱡ ᱱᱚᱣᱟ ᱜᱟᱞᱢᱟᱨᱟᱣ ᱵᱟᱭ ᱦᱩᱭ ᱟᱠᱟᱱᱟ᱾ ᱵᱟᱵᱚ ᱜᱟᱞᱢᱟᱨᱟᱣ ᱠᱷᱟᱱ ᱠᱟᱛᱷᱟ ᱵᱟᱵᱚ ᱵᱩᱡᱷᱟᱹᱣᱟ ᱟᱨ ᱵᱟᱵᱚ ᱡᱩᱢᱤᱫᱚᱜᱼᱟ᱾ ᱟᱨ ᱵᱟᱵᱚ ᱡᱩᱢᱤᱫ ᱞᱮᱱᱠᱷᱟᱱ ᱟᱵᱚᱣᱟᱜ ᱚᱱᱟ ᱢᱟᱨᱮ ᱩᱭᱦᱟᱹᱨ, ᱢᱟᱨᱮ ᱰᱟᱦᱟᱨ, ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱢᱚᱦᱤᱞᱟ ᱵᱤᱨᱳᱫᱷᱤ ᱢᱟᱱᱚᱥᱤᱠᱛᱟ, ᱱᱚᱣᱟ ᱠᱚᱨᱮ ᱜᱮ ᱡᱷᱟᱹᱞᱤ ᱛᱷᱟᱹᱞᱤ ᱵᱚ ᱛᱟᱦᱮᱱᱟ᱾ ᱟᱨ ᱟᱯᱚᱥ ᱨᱮ ᱥᱚᱢᱟᱡᱽ ᱵᱟᱧᱪᱟᱣ ᱞᱟᱹᱜᱤᱫ ᱵᱟᱵᱚ ᱵᱤᱪᱟᱹᱨ ᱫᱟᱲᱮᱭᱟᱜᱼᱟ᱾ ᱟᱨ ᱵᱩᱞ ᱢᱟᱛᱟᱞ ᱦᱚᱲ ᱜᱮ ᱥᱚᱢᱟᱡᱽ ᱫᱚᱠᱚ ᱪᱟᱞᱟᱣᱟ᱾ ᱟᱨ ᱟᱵᱚ ᱚᱞ ᱯᱟᱲᱦᱟᱣ ᱦᱚᱲ, ᱵᱩᱫᱷᱤ ᱜᱮᱭᱟᱱᱟᱱ ᱠᱚ, ᱥᱟᱸᱜᱮ ᱪᱟᱹᱠᱨᱤ ᱡᱤᱣᱤ ᱠᱚ, ᱰᱟᱠᱛᱚᱨ, ᱤᱧᱡᱤᱱᱤᱭᱟᱨ, ᱚᱯᱷᱤᱥᱟᱨ ᱠᱚᱫᱚ ᱵᱚ ᱛᱷᱤᱨ ᱠᱚᱜ ᱠᱟᱱᱟ᱾ ᱟᱫᱚ ᱱᱚᱣᱟ ᱠᱚᱦᱚᱸ ᱵᱤᱪᱟᱹᱨ ᱫᱚᱨᱠᱟᱨ᱾ ᱚᱱᱠᱟ ᱠᱟᱛᱮ ᱛᱷᱚᱲᱟ ᱵᱤᱪᱟᱹᱨ ᱠᱚᱢᱟ᱾ ᱟᱨ ᱴᱷᱤᱠ ᱠᱟᱛᱷᱟ ᱜᱮ ᱠᱚᱱᱟᱭ ᱞᱟᱹᱭ ᱠᱮᱜᱼᱟ, ᱟᱵᱚᱣᱟᱜ ᱫᱷᱚᱨᱚᱢ ᱞᱟᱭᱥᱮᱱᱥ ᱵᱟᱹᱱᱩᱜᱼᱟ᱾ ᱤᱱᱟᱹ ᱠᱷᱟᱱ ᱢᱟ ᱢᱟᱱᱟᱣ ᱵᱟᱛᱟᱣ ᱢᱟ ᱵᱟᱭ ᱛᱟᱦᱮᱱᱟ᱾ ᱟᱨ ᱚᱱᱠᱟᱜᱮ ᱟᱵᱚᱣᱟᱜ ᱵᱷᱟᱥᱟ, ᱱᱚᱣᱟ ᱦᱚᱸ ᱡᱚᱛᱚ ᱢᱤᱫᱴᱟᱝ ᱯᱚᱱᱚᱛ ᱨᱮ ᱠᱚᱢ ᱥᱮ ᱠᱚᱢ ᱯᱨᱚᱛᱷᱚᱢ ᱨᱟᱡᱽ ᱵᱷᱟᱥᱟ ᱵᱟᱭ ᱵᱮᱱᱟᱜᱼᱟ, ᱚᱠᱟ ᱯᱚᱱᱚᱛ ᱨᱮᱦᱚᱸ ᱱᱚᱣᱟ ᱨᱮᱭᱟᱜ ᱢᱟᱱ ᱢᱚᱨᱡᱟᱫᱟ, ᱱᱚᱠᱨᱤ ᱪᱟᱹᱠᱨᱤ, ᱚᱞ ᱯᱟᱲᱦᱟᱣ ᱠᱚ ᱵᱟᱭ ᱦᱩᱭᱩᱜᱼᱟ᱾ ᱛᱚ ᱠᱟᱹᱴᱤᱡ ᱱᱚᱝᱠᱟ 5 ᱢᱤᱱᱤᱴ ᱯᱮ ᱵᱩᱡᱷᱟᱹᱣ ᱞᱮᱠᱚ ᱠᱷᱟᱱ ᱟᱨᱦᱚᱸ ᱠᱟᱛᱷᱟ ᱠᱚ ᱟᱸᱡᱚᱢ ᱥᱟᱱᱟ᱾ ᱡᱚᱦᱟᱨ᱾ ᱱᱟᱨᱟᱱ, ᱟᱸᱡᱚᱢ ᱮᱱᱟ? ᱡᱚᱦᱟᱨ ᱥᱟᱨ, ᱟᱹᱰᱤ ᱵᱮᱥ ᱯᱩᱥᱴᱟᱹᱣ ᱥᱟᱺᱦᱤᱡ ᱟᱸᱡᱚᱢ ᱮᱱᱟ ᱥᱟᱨ᱾ ᱴᱷᱤᱠ ᱜᱮᱭᱟ᱾ ᱟᱫᱚ ᱱᱚᱜᱼᱚᱭ ᱛᱟᱵᱚ ᱜᱚᱢᱠᱮ ᱛᱤᱠᱤᱱᱟᱜ ᱠᱟᱛᱷᱟ ᱱᱤᱛᱚᱜ ᱵᱚ ᱟᱸᱡᱚᱢ ᱠᱮᱜᱼᱟ᱾ ᱟᱨ ᱡᱟᱦᱟᱸ ᱢᱤᱫᱴᱟᱝ ᱩᱠᱤᱞ ᱯᱨᱚᱥᱛᱟᱵ ᱞᱮᱠᱟᱛᱮ ᱥᱟᱢᱟᱝ ᱠᱮᱜᱼᱟᱭ, ᱟᱨ ᱚᱱᱟ ᱢᱤᱫᱴᱟᱝ ᱢᱟᱨᱟᱝ ᱯᱨᱚᱥᱛᱟᱵ ᱠᱟᱱᱟ᱾ ᱢᱮᱱᱠᱷᱟᱱ ᱟᱵᱚ ᱥᱮᱫ ᱠᱷᱚᱱ ᱡᱟᱦᱟᱸ ᱯᱨᱚᱥᱛᱟᱵ ᱛᱟᱦᱮᱸ ᱠᱟᱱᱟ, ᱟᱵᱚᱣᱟᱜ ᱦᱚᱸ ᱴᱷᱤᱠ ᱜᱮ ᱛᱟᱦᱮᱱ, ᱢᱮᱱᱠᱷᱟᱱ ᱱᱤᱛᱚᱜ ᱢᱟᱨᱟᱝ ᱧᱚᱜ ᱯᱨᱚᱥᱛᱟᱵ ᱱᱤᱛᱚᱜ ᱦᱮᱡ ᱮᱱᱟ᱾ ᱟᱫᱚ ᱱᱚᱣᱟ ᱨᱮ ᱡᱩᱫᱤ ᱟᱵᱚ ᱵᱚ ᱥᱟᱦᱚᱥᱮᱫ ᱠᱷᱟᱱ ᱫᱚ, ᱟᱵᱚ ᱱᱚᱣᱟ ᱵᱚ ᱛᱟᱲᱟᱢᱟ, ᱟᱨ ᱱᱚᱣᱟ ᱞᱮᱠᱟᱛᱮ ᱟᱵᱚ ᱥᱟᱦᱮᱵᱽ ᱛᱟᱹᱠᱤᱱ ᱠᱤᱱ ᱢᱮᱛᱟᱫ ᱵᱚᱱᱟ᱾ ᱢᱮᱱᱠᱷᱟᱱ ᱱᱚᱣᱟ ᱦᱚᱸ ᱴᱷᱤᱠᱚᱜ ᱜᱮᱭᱟ, ᱪᱮᱫᱟᱜ ᱯᱩᱨᱟᱹ ᱵᱷᱟᱨᱚᱛ ᱨᱮ ᱵᱟᱠᱷᱟᱱ ᱡᱚᱛᱚ ᱟᱹᱛᱩ ᱨᱮ ᱱᱚᱣᱟ ᱦᱟᱢᱞᱟ ᱢᱮᱱᱟᱜᱼᱟ, ᱢᱟᱢᱞᱟ ᱢᱮᱱᱟᱜᱼᱟ᱾ ᱟᱫᱚ ᱡᱟᱦᱟᱸ ᱛᱟᱵᱚ ᱳᱰᱤᱥᱟ ᱴᱤᱢ ᱠᱚ ᱮᱱᱟᱝ ᱵᱚ ᱢᱮᱱᱮᱫ ᱛᱟᱦᱮᱱ ᱥᱟᱦᱮᱵᱽ ᱛᱤᱠᱤᱱᱟᱜ ᱠᱟᱛᱷᱟ ᱠᱚᱵᱚ ᱟᱸᱡᱚᱢᱟ ᱱᱚᱣᱟ ᱪᱮᱛᱟᱱ ᱨᱮ᱾ ᱟᱫᱚ ᱢᱟ ᱥᱟᱦᱮᱵᱽ ᱛᱤᱠᱤᱱᱟᱜ ᱠᱟᱛᱷᱟ ᱫᱚ ᱱᱚᱜᱼᱚᱭ ᱵᱚ ᱟᱸᱡᱚᱢ ᱠᱮᱜᱼᱟ, ᱟᱨ ᱱᱚᱣᱟ ᱪᱮᱛᱟᱱ ᱨᱮ ᱳᱰᱤᱥᱟ ᱨᱮᱱ ᱞᱤᱰᱟᱨ ᱠᱚ ᱠᱟᱛᱷᱟ ᱠᱚ ᱵᱟᱵᱚ ᱫᱚᱦᱚ ᱫᱟᱲᱮᱭᱟᱜᱼᱟ᱾ ᱟᱨ ᱯᱩᱱᱱᱟᱹ ᱢᱩᱨᱢᱩ ᱜᱚᱢᱠᱮ ᱛᱤᱠᱤᱱᱟᱜ ᱪᱮᱛᱟᱱ ᱨᱮ ᱡᱟᱦᱟᱸ ᱠᱚ ᱜᱚᱢᱠᱮ ᱛᱤᱠᱤᱱ ᱠᱤᱱ ᱞᱟᱹᱭ ᱠᱮᱜᱼᱟ, ᱟᱨ ᱚᱱᱠᱟ ᱞᱮᱠᱟ ᱛᱮᱦᱚᱸ ᱟᱵᱚ ᱱᱤᱛᱚᱜ ᱠᱟᱹᱢᱤ ᱞᱟᱹᱠᱛᱤᱭᱟᱵᱚᱱ ᱠᱟᱱᱟ, ᱟᱵᱚᱣᱟᱜ ᱠᱟᱛᱷᱟ ᱞᱟᱹᱭ ᱵᱩᱡᱷᱟᱹᱣ ᱫᱚᱨᱠᱟᱨ᱾ ᱟᱫᱚ ᱢᱟ ᱵᱟᱝ ᱛᱷᱤᱨ ᱠᱟᱛᱮ ᱟᱯᱟᱱ ᱟᱹᱯᱤᱱᱟᱜ ᱠᱟᱛᱷᱟ ᱠᱚᱵᱚ ᱫᱚᱦᱚᱭ ᱢᱟ᱾ ᱟᱨ ᱱᱤᱛᱚᱜ ᱡᱟᱦᱟᱸ ᱛᱤᱱᱟᱹᱜ ᱱᱚᱣᱟ ᱡᱩᱢ ᱨᱮ ᱢᱮᱱᱟᱜ ᱵᱚᱱᱟ, ᱫᱤᱥᱚᱢ ᱜᱚᱢᱠᱮ ᱟᱨ ᱢᱟᱰᱟᱢ ᱥᱩᱢᱤᱛᱨᱟ ᱢᱩᱨᱢᱩ, ᱤᱧ ᱯᱟᱦᱴᱟ ᱠᱷᱚᱱ ᱥᱟᱱᱟᱢ ᱠᱚ ᱡᱚᱦᱟᱨ᱾ ᱤᱧ ᱱᱚᱨᱮᱱᱫᱨᱚ ᱦᱮᱢᱵᱨᱚᱢ, ᱩᱰᱤᱥᱟ ᱥᱮᱸᱜᱮᱞ ᱯᱨᱮᱥᱤᱰᱮᱱᱴ᱾ ᱱᱤᱛ ᱡᱟᱦᱟᱸ ᱱᱚᱜᱼᱚᱭ ᱩᱰᱤᱥᱟ ᱢᱚᱭᱩᱨᱵᱷᱚᱸᱡᱽ ᱨᱮᱭᱟᱜ ᱡᱟᱦᱟᱸ ᱢᱤᱫ ᱯᱚᱨᱤᱵᱟᱨ ᱪᱮᱛᱟᱱ ᱨᱮ ᱚᱱᱱᱭᱟᱭ ᱚᱛᱛᱟᱪᱟᱨ ᱟᱵᱚ ᱢᱟᱹᱡᱷᱤ ᱠᱚ, ᱟᱹᱛᱩ ᱨᱤᱱ ᱡᱟᱦᱟᱸ ᱥᱚᱥᱟᱥᱚᱱ ᱵᱮᱵᱚᱥᱛᱷᱟ ᱠᱚ ᱪᱟᱞᱟᱣᱮᱫᱼᱟ, ᱩᱱᱠᱩ ᱦᱚᱛᱮᱛᱮ ᱠᱟᱛᱷᱟ ᱫᱚ ᱡᱮ ᱟᱵᱚ ᱱᱚᱜᱼᱚᱭ ᱡᱮ ᱟᱵᱚ ᱟᱹᱫᱤᱵᱟᱹᱥᱤ ᱥᱚᱢᱟᱡᱽ ᱨᱮ ᱪᱟᱞᱟᱜ ᱠᱟᱱᱟ ᱢᱟᱹᱡᱷᱤ ᱯᱟᱨᱜᱟᱱᱟ ᱵᱮᱵᱚᱥᱛᱷᱟ, ᱱᱚᱣᱟ ᱵᱮᱵᱚᱥᱛᱷᱟ ᱜᱮ ᱟᱵᱚ ᱫᱚ ᱜᱚᱡᱮᱫ ᱵᱚᱱᱟ, ᱵᱟᱵᱚᱱ ᱡᱩᱢᱤᱫ ᱫᱟᱲᱮᱭᱟᱜ ᱠᱟᱱᱟ᱾ ᱵᱟᱝ ᱡᱩᱢᱤᱫᱚᱜ ᱨᱮᱭᱟᱜ ᱠᱟᱨᱚᱱ ᱦᱚᱸ ᱱᱚᱣᱟ ᱥᱤᱥᱴᱮᱢ ᱠᱟᱱᱟ᱾ ᱟᱫᱚ ᱡᱟᱦᱟᱸ ᱛᱤᱱ ᱵᱷᱳᱨ ᱱᱚᱣᱟ ᱥᱤᱥᱴᱮᱢ ᱟᱵᱚ ᱵᱟᱵᱚᱱ ᱪᱮᱞᱮᱧᱡᱟ, ᱱᱚᱣᱟ ᱥᱤᱥᱴᱮᱢ ᱨᱮ ᱥᱩᱫᱷᱟᱹᱨ ᱵᱟᱵᱚᱱ ᱟᱹᱜᱩᱭᱟ, ᱱᱚᱣᱟ ᱫᱚ ᱱᱚᱝᱠᱟ ᱜᱮ ᱪᱟᱞᱟᱣ ᱟᱠᱟ ᱛᱟᱦᱮᱱᱟ᱾ ᱟᱨ ᱛᱮᱦᱮᱧ ᱵᱟᱝ ᱜᱟᱯᱟ ᱟᱵᱚ ᱢᱤᱫᱴᱤᱡ ᱯᱷᱟᱭᱱᱟᱞ ᱯᱷᱟᱭᱤᱴ ᱛᱮ ᱨᱮ ᱥᱮᱴᱮᱨᱚᱜ ᱛᱮ ᱦᱩᱭ ᱟᱵᱚᱱᱟ᱾ ᱠᱤᱱᱛᱩ ᱫᱚ ᱜᱚᱢᱠᱮ ᱛᱤᱠᱤᱱ ᱟᱹᱰᱤ ᱞᱚᱢᱵᱟ ᱥᱚᱢᱚᱭ ᱥᱚᱢᱟᱡᱽ ᱨᱮᱭᱟᱜ ᱱᱚᱜᱼᱚᱭ ᱠᱟᱹᱢᱤ ᱠᱟᱹᱢᱤ ᱛᱮ ᱟᱵᱚ ᱱᱚᱰᱮ ᱫᱷᱟᱹᱵᱤᱡ ᱠᱤᱱ ᱥᱮᱴᱮᱨ ᱠᱮᱫ ᱵᱚᱱᱟ ᱡᱮ ᱟᱵᱚ ᱵᱟᱝ ᱡᱩᱢᱤᱫᱚᱜ ᱨᱮᱭᱟᱜ ᱠᱟᱨᱚᱱ ᱪᱮᱫ ᱠᱟᱱᱟ᱾ ᱟᱵᱚ ᱛᱮᱦᱮᱧ ᱜᱚᱡ ᱦᱚᱪᱚᱜ, ᱯᱷᱚᱥᱲᱟ ᱦᱚᱪᱚᱜ, ᱡᱟᱦᱟᱸ ᱞᱮᱠᱟᱱᱟᱜ ᱜᱮ ᱟᱹᱫᱤᱵᱟᱹᱥᱤ ᱪᱮᱛᱟᱱ ᱨᱮ ᱦᱩᱭᱩᱜ ᱠᱟᱱ, ᱡᱚᱛᱚ ᱨᱮᱭᱟᱜ ᱢᱩᱞ ᱠᱟᱨᱚᱱ ᱧᱟᱢ ᱛᱩᱫ ᱠᱮᱜᱼᱟ ᱵᱚ ᱡᱮ ᱟᱵᱚᱣᱟᱜ ᱥᱟᱢᱟᱡᱤᱠ ᱵᱮᱵᱚᱥᱛᱷᱟ, ᱚᱱᱟ ᱵᱮᱵᱚᱥᱛᱷᱟ ᱨᱮᱫᱚ ᱨᱩᱢᱩᱜ ᱵᱩᱞᱩᱜ ᱠᱚ, ᱱᱚᱜᱼᱚ ᱱᱚᱣᱟ ᱰᱟᱸᱰᱚᱢ ᱵᱟᱨᱚᱱ ᱠᱚ, ᱱᱚᱝᱠᱟᱱᱟᱜ ᱠᱚ ᱪᱟᱞᱟᱜ ᱠᱟᱱᱟ᱾ ᱟᱨ ᱱᱚᱣᱟ ᱵᱟᱧᱪᱟᱣ ᱫᱚᱦᱚᱭ ᱜᱮ ᱩᱱᱠᱩᱣᱟᱜ ᱠᱟᱹᱢᱤ ᱠᱟᱱᱟ᱾ ᱟᱨ ᱱᱚᱣᱟ ᱜᱮ ᱟᱵᱚ ᱵᱚᱱ ᱢᱮᱱᱮᱜᱼᱟ ᱥᱚᱢᱟᱡᱽ᱾ ᱛᱮᱦᱮᱧ ᱱᱚᱰᱮ ᱥᱚᱝᱵᱤᱫᱷᱟᱱ, ᱟᱹᱭᱤᱱ ᱠᱟᱹᱱᱩᱱ ᱨᱮᱭᱟᱜ ᱠᱟᱛᱷᱟ ᱵᱟᱹᱱᱩᱜᱼᱟ ᱢᱟᱱᱟᱣ᱾ ᱟᱫᱚ ᱚᱱᱟᱛᱮ ᱱᱚᱣᱟ ᱫᱚ ᱥᱚᱝᱵᱤᱫᱷᱟᱱ ᱵᱟᱧᱪᱟᱣ ᱨᱮᱭᱟᱜ ᱞᱟᱹᱲᱦᱟᱹᱭ ᱠᱟᱱᱟ, ᱥᱚᱝᱵᱤᱫᱷᱟᱱ ᱞᱟᱹᱜᱩᱭ ᱨᱮᱭᱟᱜ ᱞᱟᱹᱲᱦᱟᱹᱭ ᱠᱟᱱᱟ᱾ ᱟᱨ ᱱᱚᱣᱟ ᱫᱚ ᱯᱩᱞᱤᱥ ᱯᱨᱚᱥᱟᱥᱚᱱᱟᱜ ᱠᱟᱹᱢᱤ ᱠᱟᱱᱟ, ᱥᱚᱝᱵᱤᱫᱷᱟᱱᱤᱠ ᱯᱚᱫᱽ ᱨᱮ ᱫᱩᱲᱩᱵ ᱟᱠᱟᱱ ᱦᱚᱲ ᱠᱚᱣᱟᱜ ᱠᱟᱹᱢᱤ ᱠᱟᱱᱟ᱾ ᱢᱮᱱᱠᱷᱟᱱ ᱛᱮᱦᱮᱧ ᱟᱵᱚ ᱱᱚᱣᱟ ᱵᱚᱱ ᱠᱟᱹᱢᱤ ᱠᱟᱱᱟ, ᱟᱵᱚ ᱥᱚᱢᱟᱡᱽ ᱵᱟᱧᱪᱟᱣ ᱞᱟᱹᱜᱤᱫ᱾ ᱛᱚ ᱱᱤᱛ ᱡᱟᱦᱟᱸ ᱛᱤᱱᱟᱹᱜ ᱠᱟᱛᱷᱟ ᱠᱚ ᱵᱩᱡᱷᱟᱹᱜ ᱠᱟᱱᱟ ᱡᱮ ᱟᱹᱰᱤᱜᱟᱱ ᱠᱟᱹᱢᱤ ᱠᱟᱹᱢᱤ ᱛᱮ ᱱᱚᱣᱟ ᱵᱚᱱ ᱵᱩᱡᱷᱟᱹᱣ ᱦᱚᱪᱚ ᱠᱮᱫ ᱠᱚᱣᱟ᱾ ᱥᱚᱨᱠᱟᱨ ᱨᱮ ᱫᱩᱲᱩᱵ ᱟᱠᱟᱱ ᱯᱨᱚᱥᱟᱥᱚᱱᱤᱠ ᱚᱫᱷᱤᱠᱟᱨᱤ ᱠᱷᱚᱱ ᱮᱦᱚᱵ ᱠᱟᱛᱮ ᱵᱩᱫᱽᱫᱷᱤᱡᱤᱵᱤ ᱡᱟᱦᱟᱸ ᱛᱤᱱᱟᱹᱜ ᱥᱚᱢᱟᱡᱽ ᱨᱮ, ᱵᱟᱹᱠᱤ ᱥᱚᱢᱟᱡᱽ ᱨᱮ ᱢᱮᱱᱟᱜ ᱠᱚ, ᱱᱩᱠᱩ ᱦᱚᱸᱠᱚ ᱵᱟᱲᱟᱭ ᱠᱮᱜᱼᱟ ᱡᱮ ᱟᱹᱫᱤᱵᱟᱹᱥᱤ ᱥᱚᱢᱟᱡᱽ ᱨᱮ ᱱᱚᱝᱠᱟ ᱪᱟᱞᱟᱜ ᱠᱟᱱᱟ᱾ ᱱᱚᱣᱟ ᱢᱟᱲᱟᱝ ᱫᱚ ᱱᱚᱣᱟ ᱪᱮᱛᱟᱱ ᱨᱮ ᱨᱚᱲ ᱨᱮᱭᱟᱜ ᱥᱟᱦᱟᱥ ᱪᱤᱞᱤ ᱴᱷᱮᱱ ᱦᱚᱸ ᱵᱟᱝ ᱛᱟᱦᱮᱸ ᱠᱟᱱᱟ᱾ ᱟᱹᱰᱤᱜᱟᱱ ᱱᱚᱝᱠᱟ ᱜᱮ ᱚᱱᱱᱭᱟᱭ ᱚᱛᱛᱟᱪᱟᱨ ᱪᱟᱞᱟᱜ ᱠᱟᱱ ᱛᱟᱦᱮᱸᱱ᱾ ᱟᱨ ᱱᱤᱛᱚᱜ ᱦᱚᱸ ᱡᱩᱫᱤ ᱵᱚᱱ ᱧᱮᱞᱟ, ᱟᱹᱰᱤᱜᱟᱱ ᱟᱹᱛᱩ ᱨᱮ ᱱᱚᱝᱠᱟᱱᱟᱜ, ᱡᱚᱛᱚ ᱟᱹᱛᱩ ᱨᱮᱜᱮ ᱱᱚᱝᱠᱟᱱᱟᱜ ᱢᱟᱢᱞᱟ ᱫᱚ ᱢᱮᱱᱟᱜᱼᱟ᱾ ᱟᱫᱚ ᱚᱱᱟ ᱠᱟᱨᱚᱱ ᱛᱮ ᱟᱹᱛᱩ ᱨᱮᱜᱮ ᱥᱩᱠ ᱥᱟᱱᱛᱤ ᱵᱟᱹᱱᱩᱜᱼᱟ, ᱟᱹᱛᱩ ᱨᱮᱜᱮ ᱡᱩᱢᱤᱫ ᱵᱟᱹᱱᱩᱜᱼᱟ᱾ ᱮᱱᱠᱷᱟᱱ ᱵᱟᱹᱠᱤ ᱟᱵᱚ ᱫᱤᱥᱚᱢ ᱨᱮ ᱡᱩᱢᱤᱫᱚᱜ ᱨᱮᱭᱟᱜ ᱠᱩᱠᱢᱩ ᱵᱚᱱ ᱧᱮᱞᱟ, ᱮᱱᱠᱷᱟᱱ ᱫᱚ ᱚᱱᱟ ᱫᱚ ᱥᱚᱢᱵᱷᱚᱵ ᱵᱟᱝ ᱠᱟᱱᱟ᱾ ᱛᱚ ᱠᱩᱥᱤ ᱠᱟᱛᱷᱟ ᱫᱚ ᱱᱚᱣᱟ ᱠᱟᱱᱟ ᱡᱮ ᱟᱹᱰᱤᱜᱟᱱ ᱱᱚᱜᱼᱚᱭ ᱵᱚᱱ ᱵᱟᱲᱟᱭ ᱦᱚᱪᱚ ᱠᱮᱫ ᱠᱚᱣᱟ ᱱᱤᱛᱚᱜ ᱫᱚ, ᱟᱨ ᱞᱚᱜᱚᱱ ᱱᱚᱣᱟ ᱠᱚ ᱵᱩᱡᱷᱟᱹᱣ ᱫᱟᱲᱮᱭᱟᱜ ᱠᱟᱱᱟ᱾ ᱪᱮᱠᱟᱛᱮ ᱞᱟᱜᱟᱛᱟᱨ ᱱᱚᱜᱼᱚᱭ ᱟᱵᱚᱨᱮᱱ ᱱᱮᱛᱟ ᱠᱚ ᱥᱟᱨᱦᱟᱣ ᱦᱩᱭᱩᱜᱼᱟ, ᱥᱚᱢᱟᱡᱽ ᱞᱟᱹᱜᱤᱫ ᱥᱟᱹᱨᱤ ᱢᱚᱱᱮᱛᱮ ᱠᱟᱹᱢᱤ ᱦᱩᱭᱩᱜ ᱠᱟᱱᱟ᱾ ᱞᱟᱜᱟᱛᱟᱨ ᱯᱮᱯᱚᱨ ᱨᱮ, ᱥᱳᱥᱟᱞ ᱢᱤᱰᱤᱭᱟ ᱨᱮ ᱠᱟᱛᱷᱟ ᱚᱰᱚᱠᱚᱜ ᱠᱟᱱᱟ᱾ ᱟᱨ ᱱᱚᱣᱟ ᱯᱟᱲᱦᱟᱣ ᱯᱟᱲᱦᱟᱣ ᱛᱮ ᱡᱚᱛᱚ ᱱᱚᱣᱟ ᱠᱚ ᱵᱩᱡᱷᱟᱹᱣ ᱧᱟᱢᱮᱫ ᱡᱮ ᱱᱤᱛ ᱦᱚᱸ ᱱᱚᱝᱠᱟ ᱥᱚᱢᱟᱡᱽ ᱨᱮ ᱪᱟᱞᱟᱜ ᱠᱟᱱᱟ ᱡᱮ ᱥᱚᱝᱵᱤᱫᱷᱟᱱ, ᱟᱹᱭᱤᱱ ᱠᱟᱹᱱᱩᱱ ᱞᱟᱹᱜᱩ ᱱᱚᱰᱮ ᱵᱟᱹᱱᱩᱜᱼᱟ᱾ ᱟᱫᱚ ᱱᱚᱣᱟ ᱟᱵᱚ ᱦᱟᱭ ᱠᱳᱨᱴ ᱪᱟᱞᱟᱜ ᱨᱮᱭᱟᱜ ᱠᱟᱛᱷᱟ ᱡᱟᱦᱟᱸ ᱥᱟᱡᱮᱥᱚᱱ ᱦᱤᱡᱩᱜ ᱠᱟᱱᱟ, ᱱᱚᱣᱟ ᱫᱚ ᱟᱵᱚ ᱠᱮᱴᱮᱡ ᱵᱤᱪᱟᱹᱨ ᱠᱟᱛᱮ ᱟᱬᱜᱚᱱ ᱛᱮᱜᱮ ᱦᱩᱭ ᱟᱵᱚᱱᱟ᱾ ᱪᱮᱠᱟᱛᱮ ᱱᱚᱰᱮ ᱧᱮᱞᱚᱜᱚᱜ ᱠᱟᱱᱟ, ᱟᱵᱚ ᱡᱚᱨᱩᱨ ᱦᱤᱭᱩᱢᱮᱱ ᱨᱟᱭᱤᱴ ᱠᱚᱢᱤᱥᱚᱱ ᱴᱷᱮᱱ ᱵᱚᱱ ᱚᱞᱮᱜᱼᱟ ᱱᱟᱦᱟᱜ, ᱵᱟᱠᱷᱟᱱ CJM ᱴᱷᱮᱱ ᱵᱚᱱ ᱚᱞᱮᱫ ᱜᱮᱭᱟ᱾ ᱱᱩᱠᱩ ᱠᱚ ᱡᱟᱦᱟᱸ ᱛᱤᱱᱟᱹᱜ ᱡᱟᱦᱟᱸ ᱞᱮᱠᱟ ᱫᱳᱥᱤ ᱠᱚ ᱢᱮᱱᱟᱜ ᱠᱚᱣᱟ ᱠᱚ ᱫᱚᱱᱰᱤᱛᱚᱜᱼᱟ᱾ ᱢᱮᱱᱠᱷᱟᱱ ᱥᱚᱢᱟᱫᱷᱟᱱ ᱡᱟᱦᱟᱸ ᱵᱚᱱ ᱧᱟᱢ ᱠᱟᱱᱟ, ᱟᱵᱚ ᱥᱚᱢᱟᱡᱽ ᱨᱮ ᱥᱩᱫᱷᱟᱹᱨᱚᱜ ᱢᱟ᱾ ᱡᱩᱜᱽ ᱡᱩᱜᱽ ᱡᱟᱦᱟᱸ ᱥᱚᱢᱟᱡᱽ ᱢᱮᱱᱟᱭᱟ ᱧᱩᱛ ᱨᱮ, ᱩᱱᱤ ᱢᱟᱨᱥᱟᱞ ᱥᱮᱫ ᱮ ᱛᱟᱲᱟᱢ ᱢᱟ᱾ ᱮᱱᱠᱷᱟᱱ ᱫᱚ ᱟᱵᱚ ᱱᱚᱝᱠᱟ ᱢᱤᱫᱴᱤᱡ ᱢᱟᱨᱟᱝ ᱫᱩᱣᱟᱹᱨ ᱠᱷᱚᱱ ᱜᱮ ᱟᱵᱚᱣᱟᱜ ᱢᱤᱫᱴᱤᱡ ᱡᱚᱡᱽᱢᱮᱱᱴ ᱟᱵᱚ ᱵᱚᱱ ᱧᱟᱢ ᱞᱮᱱ ᱱᱟᱝ ᱜᱮ ᱱᱚᱣᱟ ᱫᱚ ᱥᱚᱢᱟᱡᱽ ᱨᱮ ᱞᱟᱹᱜᱩᱜᱼᱟ᱾ ᱟᱨ ᱱᱚᱣᱟ ᱫᱚ ᱱᱤᱛᱚᱜ, ᱱᱚᱣᱟ ᱫᱚ ᱩᱲᱤᱥᱥᱟ ᱪᱮ ᱢᱚᱭᱩᱨᱵᱷᱚᱸᱡᱽ ᱥᱩᱢᱩᱝ ᱠᱟᱛᱷᱟ ᱵᱟᱝ ᱠᱟᱱᱟ᱾ ᱟᱵᱚ ᱥᱟᱛ ᱯᱚᱱᱚᱛ ᱨᱮᱵᱚᱱ ᱠᱟᱹᱢᱤ ᱠᱟᱱᱟ, ᱡᱟᱦᱟᱸ ᱛᱤᱱᱟᱹᱜ ᱢᱟᱨᱟᱝ ᱨᱮᱜᱮ ᱟᱵᱚᱨᱮᱱ ᱦᱚᱲ ᱢᱮᱱᱟᱜ ᱠᱚ, ᱡᱚᱛᱚ ᱦᱚᱲ ᱞᱟᱹᱜᱤᱫ ᱢᱤᱫᱴᱤᱡ ᱦᱚᱨ ᱠᱷᱩᱞᱟᱹᱜᱼᱟ᱾ ᱟᱫᱚ ᱤᱧᱟᱹᱜ ᱩᱭᱦᱟᱹᱨ ᱛᱮ ᱱᱚᱣᱟ ᱟᱨᱦᱚᱸ ᱜᱟᱞᱢᱟᱨᱟᱣ ᱧᱚᱜ ᱦᱩᱭᱩᱜᱼᱟ, ᱟᱨ ᱵᱮᱥ ᱩᱠᱤᱞ ᱠᱚ ᱥᱟᱞᱟᱜ ᱡᱳᱜᱟᱡᱳᱜᱽ ᱠᱟᱛᱮ ᱱᱚᱣᱟ ᱟᱵᱚ ᱦᱟᱭ ᱠᱳᱨᱴ ᱨᱮ ᱱᱚᱣᱟ ᱯᱤᱴᱤᱥᱚᱱ PIL ᱵᱚᱱ ᱮᱢ ᱠᱷᱟᱱ ᱵᱮᱥᱚᱜᱼᱟ᱾ ᱟᱨ ᱱᱚᱣᱟ ᱤᱧᱟᱹᱜ ᱥᱚᱦᱚᱢᱚᱛᱤ᱾ ᱢᱮᱱᱫᱚ ᱤᱧᱟᱹᱜ ᱦᱚᱸ ᱱᱚᱣᱟ ᱨᱮᱧ ᱵᱩᱡᱷᱟᱹᱣ ᱧᱟᱢᱮᱜᱼᱟ ᱡᱮ ᱱᱚᱣᱟ ᱠᱚᱨᱟᱣ ᱞᱮᱠᱷᱟᱱ ᱟᱵᱚ ᱵᱮᱥᱚᱜᱼᱟ᱾ ᱟᱨ ᱚᱱᱟ ᱵᱟᱵᱚᱱ ᱠᱚᱨᱟᱣ ᱠᱷᱟᱱ ᱫᱤᱱ ᱜᱮ ᱱᱚᱝᱠᱟ ᱟᱵᱚ ᱚᱠᱟᱨᱮ ᱦᱩᱭᱩᱜᱼᱟ, ᱛᱮᱦᱮᱧ ᱱᱚᱰᱮ, ᱜᱟᱯᱟ ᱚᱠᱟᱨᱮ, ᱛᱚ ᱱᱚᱝᱠᱟ ᱜᱮ ᱟᱵᱚ ᱱᱚᱣᱟ ᱨᱮᱫᱚ ᱪᱟᱹᱞᱩ ᱛᱟᱦᱮᱸ ᱠᱚᱜᱼᱟ᱾ ᱟᱫᱚ ᱤᱧ ᱯᱟᱦᱴᱟ ᱠᱷᱚᱱ ᱛᱟᱵᱚ ᱱᱚᱣᱟ ᱡᱟᱦᱟᱸ ᱯᱨᱚᱥᱛᱟᱵ ᱦᱮᱡ ᱮᱱᱟ, ᱟᱨ ᱱᱚᱣᱟ ᱵᱮᱥ ᱯᱨᱚᱥᱛᱟᱵ ᱠᱟᱱᱟ, ᱱᱚᱣᱟ ᱟᱵᱚ ᱵᱤᱪᱟᱹᱨ ᱠᱟᱛᱮ ᱵᱚᱱ ᱛᱟᱲᱟᱢᱟ, ᱟᱨ ᱱᱚᱝᱠᱟ ᱤᱧᱟᱹᱜ ᱵᱩᱡᱷᱟᱹᱣ᱾ ᱢᱟ ᱛᱟᱵᱚ ᱤᱧ ᱯᱟᱦᱴᱟ ᱠᱷᱚᱱ ᱱᱚᱣᱟ ᱪᱮᱛᱟᱱ ᱨᱮ ᱤᱧᱟᱹᱜ ᱵᱤᱪᱟᱹᱨᱤᱧ ᱥᱟᱢᱟᱝ ᱠᱮᱫ ᱛᱟᱵᱚᱱᱟ᱾ ᱥᱟᱱᱟᱢ ᱠᱚ ᱡᱚᱦᱟᱨ᱾ ᱡᱚᱦᱟᱨ᱾ ᱥᱮᱸᱜᱮᱞ ᱯᱨᱮᱥᱤᱰᱮᱱᱴ ᱩᱲᱤᱥᱥᱟ ᱱᱚᱨᱮᱱᱫᱨᱚ ᱜᱚᱢᱠᱮ ᱛᱤᱠᱤᱱᱟᱜ ᱠᱟᱛᱷᱟ ᱨᱟᱩᱨᱠᱮᱞᱟ ᱠᱷᱚᱱ ᱵᱚ ᱟᱸᱡᱚᱢ ᱠᱮᱜᱼᱟ᱾ ᱟᱨ ᱵᱤᱥᱛᱟᱨ ᱛᱮ ᱟᱵᱚ ᱠᱚ ᱛᱟᱞᱟᱨᱮ ᱠᱟᱛᱷᱟ ᱫᱚᱦᱚ ᱠᱟᱛᱮ ᱡᱟᱦᱟᱸ ᱜᱚᱢᱠᱮ ᱛᱤᱠᱤᱱ ᱟᱵᱚ ᱠᱤᱱ ᱢᱮᱱ ᱠᱮᱫ ᱛᱟᱵᱚᱱᱟ, ᱱᱚᱣᱟ ᱢᱟᱨᱟᱝ ᱞᱟᱹᱲᱦᱟᱹᱭ ᱠᱟᱱᱟ᱾ ᱟᱨ ᱰᱷᱮᱨ ᱧᱚᱜ ᱯᱩᱭᱥᱟᱹ ᱯᱚᱛᱨᱚ ᱠᱷᱚᱨᱪᱚᱜᱼᱟ, ᱟᱨ ᱟᱞᱚᱯᱮ ᱮᱲᱮ ᱦᱚᱪᱚᱜᱼᱟ, ᱚᱱᱠᱟ ᱠᱚ ᱧᱮᱞ ᱡᱩᱛ ᱠᱟᱛᱮ ᱱᱚᱣᱟ ᱵᱚ ᱛᱟᱲᱟᱢ ᱫᱟᱲᱮᱭᱟᱜᱼᱟ᱾ ᱟᱨ ᱚᱱᱟ ᱪᱮᱛᱟᱱ ᱨᱮ ᱱᱚᱨᱮᱱᱫᱨᱚ ᱜᱚᱢᱠᱮ ᱛᱤᱠᱤᱱᱟᱜ ᱠᱟᱛᱷᱟ ᱦᱚᱸᱵᱚ ᱟᱸᱡᱚᱢ ᱠᱮᱜᱼᱟ᱾ ᱱᱚᱣᱟ ᱴᱷᱤᱠ ᱠᱟᱛᱷᱟ ᱠᱟᱱ ᱜᱮᱭᱟ᱾ ᱟᱫᱚ ᱴᱷᱤᱠᱟ ᱛᱟᱵᱚᱱ ᱢᱟ, ᱤᱱᱟᱹ ᱯᱚᱨᱮ ᱟᱵᱚ ᱮᱴᱟᱜ ᱯᱚᱱᱚᱛ ᱠᱚᱨᱮ ᱠᱷᱚᱱ ᱦᱚᱸ ᱱᱚᱣᱟ ᱠᱚ ᱠᱟᱛᱷᱟ ᱪᱮᱛᱟᱱ ᱨᱮᱫᱚ ᱵᱚ ᱫᱚᱦᱚᱭᱟ᱾ ᱪᱮᱫᱟᱜ ᱥᱚᱝᱵᱤᱫᱷᱟᱱ ᱟᱹᱭᱤᱱ ᱠᱟᱹᱱᱩᱱ ᱠᱟᱛᱷᱟ ᱵᱚ ᱞᱟᱹᱲᱦᱟᱹᱭ ᱠᱟᱱᱟ, ᱟᱨ ᱱᱚᱣᱟ ᱜᱚᱢᱠᱮ ᱛᱟᱹᱠᱤᱱ ᱠᱤᱱ ᱪᱮᱫ ᱠᱮᱫ ᱵᱚᱱᱟ᱾ ᱱᱚᱣᱟ ᱴᱷᱤᱠ ᱡᱟᱭᱜᱟ ᱨᱮᱜᱮ ᱟᱵᱚ ᱱᱤᱛᱚᱜ ᱵᱚ ᱥᱟᱵ ᱰᱟᱴᱚᱯ ᱞᱮᱠᱷᱟᱱ ᱟᱵᱚ ᱵᱮᱥᱚᱜᱚᱜᱼᱟ᱾ ᱟᱨ ᱱᱚᱣᱟ ᱪᱮᱛᱟᱱ ᱨᱮ ᱥᱟᱱᱟᱢ ᱞᱤᱰᱟᱨ ᱠᱚ ᱟᱵᱚ ᱠᱟᱛᱷᱟ ᱵᱚ ᱫᱚᱦᱚᱭ ᱢᱟ, ᱟᱨ ᱟᱵᱚ ᱠᱚᱣᱟᱜ ᱨᱤᱯᱳᱨᱴ ᱠᱚ ᱠᱟᱛᱷᱟ ᱠᱚ ᱪᱮᱛᱟᱱ ᱨᱮ᱾ ᱟᱫᱚ ᱚᱠᱚᱭ ᱦᱚᱸ ᱵᱟᱵᱚᱱ ᱨᱚᱲ ᱦᱟᱛᱟᱲᱮᱫ ᱛᱮ ᱤᱧ ᱥᱮᱫ ᱠᱷᱚᱱ ᱠᱟᱹᱴᱤᱡ ᱱᱚᱣᱟ ᱪᱮᱛᱟᱱ ᱨᱮᱜᱮᱧ ᱨᱚᱲ ᱦᱟᱛᱟᱲ ᱛᱟᱵᱚᱱᱟ᱾ ᱟᱨ ᱚᱠᱚᱭ ᱠᱚ ᱡᱩᱫᱤ ᱱᱟᱦᱟᱜ ᱟᱵᱚ ᱨᱚᱲ ᱥᱟᱱᱟ ᱵᱚᱱ ᱠᱷᱟᱱ ᱛᱤ ᱵᱚᱱ ᱛᱩᱞ ᱫᱟᱲᱮᱭᱟᱜᱼᱟ᱾ ᱟᱫᱚ ᱱᱚᱜᱼᱚᱭ ᱡᱮ ᱟᱵᱚᱣᱟᱜ ᱱᱚᱣᱟ ᱵᱷᱟᱸᱰᱟᱱ ᱠᱟᱹᱢᱤ, ᱱᱚᱣᱟ ᱡᱚᱠᱷᱚᱱ ᱟᱵᱚ ᱵᱚ ᱰᱤᱠᱞᱳᱨ ᱠᱮᱜᱼᱟ ᱡᱮ ᱱᱤᱭᱟᱹ ᱦᱤᱞᱳᱜ ᱟᱵᱚ ᱵᱷᱟᱸᱰᱟᱱ ᱵᱚ ᱩᱢᱟ, ᱟᱫᱚ ᱤᱱᱟᱹ ᱛᱟᱞᱟᱨᱮ ᱢᱟᱹᱡᱷᱤ ᱢᱚᱦᱚᱞ ᱨᱮᱱ ᱦᱚᱲ, ᱢᱟᱹᱡᱷᱤ ᱢᱚᱦᱚᱞ ᱫᱚ ᱵᱷᱚᱸᱡᱽ ᱫᱤᱥᱚᱢ ᱢᱟᱹᱡᱷᱤ ᱢᱚᱦᱚᱞ ᱠᱟᱱᱟ ᱠᱚ ᱪᱮᱫ ᱪᱚᱝ ᱵᱟᱞᱮᱥᱚᱨ, ᱟᱨ ᱩᱱᱠᱩ ᱥᱟᱞᱟᱜ ᱛᱮ ᱢᱤᱫᱴᱟᱝ ᱜᱤᱛᱟ ᱦᱮᱢᱵᱨᱚᱢ ᱨᱤᱱᱤᱡ ᱢᱤᱫᱴᱟᱝ ᱵᱟᱹᱦᱩ ᱠᱩᱲᱤ, ᱩᱱᱠᱩ ᱠᱚ ᱦᱮᱡᱼᱟ ᱚᱱᱟ ᱟᱹᱛᱩ ᱛᱮ᱾ ᱟᱨ ᱚᱱᱟ ᱵᱟᱫᱮ ᱦᱚᱸ ᱱᱚᱣᱟ ᱞᱳᱠᱟᱞ ᱨᱮᱱ ᱢᱟᱹᱡᱷᱤ ᱠᱚ ᱤᱫᱤ ᱠᱟᱛᱮ ᱟᱨ ᱢᱤᱫᱴᱟᱝ ᱡᱟᱭᱜᱟ ᱨᱮᱠᱚ ᱢᱤᱴᱤᱝ ᱠᱮᱜᱼᱟ᱾ ᱟᱫᱚ ᱱᱚᱜᱼᱚᱭ ᱡᱮ ᱩᱱᱤ ᱢᱤᱫᱴᱟᱝ ᱵᱟᱹᱦᱩ ᱠᱩᱲᱤ ᱵᱟᱞᱮᱥᱚᱨ ᱠᱷᱚᱱ ᱱᱩᱠᱩ ᱵᱷᱚᱸᱡᱽ ᱫᱤᱥᱚᱢ ᱢᱟᱹᱡᱷᱤ ᱢᱚᱦᱚᱞ ᱯᱟᱦᱴᱟ ᱥᱮᱫ ᱠᱷᱚᱱ ᱦᱮᱡ ᱠᱟᱛᱮ ᱱᱩᱠᱩ ᱵᱮᱥᱟ ᱠᱟᱛᱷᱟ ᱠᱚ ᱞᱟᱹᱭᱟᱫ ᱠᱚᱣᱟ, ᱵᱩᱡᱷᱟᱹᱜ ᱠᱟᱱᱟ᱾ ᱡᱟᱦᱟᱸ ᱠᱤ ᱚᱱᱟ ᱵᱮᱥᱟ ᱠᱟᱛᱷᱟ ᱫᱚ ᱤᱱᱟᱹ ᱦᱤᱞᱳᱜ ᱚᱱᱮ ᱤᱧ ᱛᱚᱞ ᱠᱟᱛᱮ ᱚᱱᱟ ᱠᱚ ᱡᱩᱠᱛᱤ ᱠᱟᱱᱟ, ᱚᱱᱟ ᱠᱟᱛᱷᱟ ᱠᱚ ᱨᱟᱠᱟᱵᱮᱜᱼᱟ᱾ ᱵᱟᱠᱷᱟᱱ ᱱᱩᱠᱩ ᱦᱚᱲ ᱢᱟ ᱚᱱᱟ ᱠᱚ ᱵᱟᱠᱚ ᱵᱟᱲᱟᱭ ᱟᱠᱟᱫᱼᱟ᱾ ᱟᱫᱚ ᱢᱤᱫ ᱯᱨᱚᱠᱟᱨ ᱫᱚ ᱚᱱᱟ ᱠᱟᱛᱷᱟ ᱚᱱᱩᱥᱟᱨ ᱛᱮ ᱚᱸᱰᱮ ᱠᱩᱠᱞᱤ ᱠᱚ ᱥᱟᱢᱟᱝ ᱮᱫ ᱛᱟᱦᱮᱱ, ᱡᱟᱦᱟᱸ ᱠᱤ ᱢᱟᱹᱡᱷᱤ ᱯᱟᱨᱜᱟᱱᱟ ᱠᱚ ᱪᱮᱫ ᱠᱚ ᱢᱮᱱᱟ, ᱚᱱᱟ ᱟᱞᱮ ᱟᱹᱛᱩ ᱨᱮ ᱦᱩᱭᱩᱜᱼᱟ᱾ ᱜᱨᱟᱢ ᱥᱚᱵᱷᱟ ᱡᱟᱦᱟᱸᱭ ᱢᱮᱱᱮᱜᱼᱟ, ᱚᱱᱟ ᱦᱩᱭᱩᱜᱼᱟ᱾ ᱢᱮᱱᱠᱷᱟᱱ ᱟᱵᱚ ᱜᱚᱢᱠᱮ ᱪᱮᱫ ᱟᱠᱟᱫ ᱵᱚᱱᱟᱭ? ᱟᱨᱮ, ᱜᱨᱟᱢ ᱥᱚᱵᱷᱟ ᱫᱚ ᱪᱮᱫ ᱱᱚᱝᱠᱟᱱ ᱚᱱᱱᱭᱟᱭ ᱚᱛᱛᱟᱪᱟᱨ ᱠᱟᱹᱢᱤ ᱞᱟᱹᱜᱤᱫ ᱮ, ᱚᱠᱚᱭ ᱯᱟᱨᱢᱤᱥᱚᱱ ᱮ ᱮᱢ ᱟᱠᱟᱣᱟᱫ ᱛᱮ? ᱟᱨ ᱱᱚᱣᱟ ᱜᱨᱟᱢ ᱥᱚᱵᱷᱟ ᱨᱮ ᱱᱚᱝᱠᱟᱱ ᱚᱱᱱᱭᱟᱭ ᱚᱛᱛᱟᱪᱟᱨ ᱠᱟᱹᱢᱤ ᱦᱩᱭᱩᱜᱼᱟ, ᱱᱚᱣᱟ ᱢᱟ ᱯᱩᱨᱟᱹ ᱥᱚᱝᱵᱤᱫᱷᱟᱱ ᱟᱹᱭᱤᱱ ᱢᱟᱱᱮ ᱵᱟᱝ ᱢᱟᱱᱟᱣ ᱵᱟᱛᱟᱣ ᱨᱮᱱᱟᱜ ᱠᱟᱛᱷᱟ ᱠᱟᱱᱟ᱾ ᱟᱫᱚ ᱱᱚᱣᱟ ᱡᱮ ᱱᱩᱠᱩ ᱦᱮᱡ ᱠᱟᱛᱮ ᱱᱩᱠᱩ ᱠᱚ ᱩᱥᱠᱟᱹᱣ ᱠᱟᱫ ᱠᱚᱣᱟ, ᱟᱨ ᱩᱱᱤᱭᱟᱜ ᱤᱭᱩᱴᱩᱵᱽ ᱨᱮ ᱧᱮᱞᱚᱜᱚᱜ ᱠᱟᱱᱟ, ᱩᱱᱤ ᱵᱟᱹᱦᱩ ᱠᱩᱲᱤᱭᱟᱜ ᱨᱮ, ᱡᱮ ᱥᱮᱸᱜᱮᱞ ᱚᱵᱷᱤᱡᱟᱱ ᱨᱮᱱ ᱠᱚ ᱦᱤᱡᱩᱜ ᱠᱷᱟᱱ, ᱟᱯᱮ ᱱᱚᱰᱮ ᱠᱩᱲᱤ ᱠᱚ ᱯᱷᱩᱞᱳ ᱡᱷᱟᱱᱚ ᱞᱮᱠᱟ ᱱᱚᱰᱮ ᱥᱟᱯᱲᱟᱣ ᱦᱩᱭᱩᱜᱼᱟ, ᱞᱟᱹᱲᱦᱟᱹᱭ ᱦᱩᱭᱩᱜᱼᱟ, ᱡᱚᱱᱚᱜ ᱴᱷᱩᱴᱠᱤ ᱥᱟᱵ ᱠᱟᱛᱮ ᱱᱩᱠᱩ ᱫᱟᱞ ᱠᱚᱯᱮ᱾ ᱟᱨ ᱚᱱᱟᱜᱮ ᱦᱩᱭᱮᱱᱟ᱾ ᱡᱚᱛᱚ ᱦᱚᱲ ᱡᱮᱱᱚ ᱴᱷᱩᱴᱠᱤ ᱦᱚᱸ ᱤᱱᱟᱹ ᱦᱤᱞᱳᱜ ᱠᱚ ᱥᱟᱵ ᱟᱠᱟᱫ, ᱴᱷᱮᱸᱜᱟ ᱦᱟᱯᱟ ᱠᱚ ᱥᱟᱵ ᱟᱠᱟᱫᱼᱟ᱾ ᱟᱫᱚ ᱱᱩᱭ ᱢᱤᱫᱴᱟᱝ ᱡᱟᱦᱟᱸ ᱵᱚ ᱢᱮᱱ ᱫᱟᱲᱮᱭᱟᱭᱟ ᱥᱟᱢᱟᱡᱤᱠ ᱱᱚᱠᱥᱚᱞ, ᱢᱤᱫᱴᱟᱝ ᱱᱩᱭ ᱫᱚ ᱩᱜᱨᱚᱯᱚᱱᱛᱷᱤ ᱠᱟᱱ ᱜᱮᱭᱟᱭ᱾ ᱢᱮᱱᱠᱷᱟᱱ ᱱᱩᱭᱟᱜ ᱵᱤᱪᱟᱹᱨ ᱫᱷᱟᱨᱟ ᱵᱚ ᱧᱮᱞ ᱟᱠᱟᱫᱼᱟ, ᱡᱚᱠᱷᱚᱱ ᱢᱤᱫᱴᱟᱝ ᱠᱩᱲᱤ ᱜᱤᱫᱽᱨᱟᱹ 4 ᱵᱚᱨᱥᱚᱭᱤᱡ ᱠᱚ ᱨᱮᱯ ᱠᱮᱫᱮᱭᱟ ᱢᱚᱨᱚᱰᱟ ᱡᱤᱞᱟ, ᱢᱚᱨᱚᱰᱟ ᱛᱷᱟᱱᱟ ᱨᱮ, ᱟᱱᱰᱟᱨ ᱨᱮ, ᱚᱸᱰᱮ ᱠᱷᱟᱱᱮ ᱢᱮᱱ ᱠᱮᱜᱼᱟ, ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱠᱚᱫᱚ ᱠᱷᱟᱹᱞᱤ ᱜᱮᱭᱟ᱾ ᱱᱚᱣᱟ ᱫᱚ ᱢᱟᱹᱡᱷᱤ ᱯᱟᱨᱜᱟᱱᱟ ᱵᱮᱵᱚᱥᱛᱷᱟ ᱪᱮᱫ ᱮ ᱵᱤᱪᱟᱹᱨᱟ? ᱨᱮᱯ ᱫᱷᱚᱨᱥᱚᱱ ᱦᱩᱭ ᱟᱠᱟᱱᱟ ᱢᱤᱫᱴᱟᱝ 4 ᱵᱚᱨᱥᱚ ᱠᱩᱲᱤ ᱜᱤᱫᱽᱨᱟᱹ, ᱱᱚᱣᱟ ᱨᱮ ᱱᱩᱭ ᱯᱚᱨᱤᱵᱟᱨ ᱛᱮᱦᱮᱧ ᱛᱷᱟᱱᱟᱭ ᱦᱤᱡᱩᱜ ᱠᱟᱱ ᱠᱷᱟᱱ ᱢᱟᱹᱡᱷᱤ ᱯᱟᱨᱜᱟᱱᱟ ᱵᱮᱵᱚᱥᱛᱷᱟᱭ ᱵᱤᱨᱳᱫᱷᱮ ᱠᱟᱱᱟ᱾ ᱟᱫᱚ ᱢᱟᱹᱡᱷᱤ ᱯᱟᱨᱜᱟᱱᱟ ᱵᱮᱵᱚᱥᱛᱷᱟ ᱫᱚ ᱵᱮᱠᱟᱨ, ᱱᱩᱠᱩ ᱵᱟᱠᱚ ᱜᱚᱲᱚᱜ ᱠᱟᱱᱟ᱾ ᱛᱚ ᱱᱚᱝᱠᱟᱱᱟᱜ ᱠᱟᱛᱷᱟ ᱚᱸᱰᱮ ᱫᱚᱭ ᱨᱚᱲ ᱨᱟᱠᱟᱵ ᱠᱮᱫᱟ᱾ ᱟᱨᱦᱚᱸ ᱛᱮᱦᱮᱧ ᱩᱱᱠᱩ ᱠᱚ ᱥᱟᱵ ᱠᱟᱛᱮ ᱜᱮ ᱱᱚᱰᱮ ᱦᱮᱡ ᱠᱟᱛᱮ ᱯᱮᱥᱟ ᱠᱟᱛᱷᱟ ᱠᱚ ᱞᱟᱹᱭᱟᱫ ᱠᱚᱣᱟ, ᱡᱚᱱᱚᱜ ᱴᱷᱩᱴᱠᱤ ᱠᱚᱛᱮ ᱫᱟᱞ ᱠᱚᱯᱮ ᱠᱟᱛᱷᱟᱭ ᱞᱟᱹᱭᱟᱫ ᱠᱚᱣᱟ᱾ ᱢᱟᱱᱮ ᱫᱚ ᱟᱨᱦᱚᱸ ᱚᱱᱟ ᱵᱮᱵᱚᱥᱛᱷᱟ ᱥᱟᱞᱟᱜ ᱜᱟᱛᱮ᱾ ᱛᱮᱦᱮᱧ ᱟᱵᱚ ᱵᱟᱞᱮᱥᱚᱨ ᱠᱷᱚᱱ ᱯᱨᱚᱵᱷᱟᱠᱚᱨ ᱜᱚᱢᱠᱮ ᱛᱤᱠᱤᱱ ᱯᱷᱳᱱ ᱠᱟᱛᱮ ᱠᱤᱱ ᱞᱟᱹᱭᱮᱜᱼᱟ ᱡᱮ ᱵᱟᱞᱮᱥᱚᱨ ᱡᱤᱞᱟ ᱨᱮᱱᱟᱜ ᱵᱷᱩᱜᱽᱨᱟᱹᱭ ᱛᱷᱟᱱᱟ ᱟᱱᱰᱟᱨ ᱨᱮ ᱚᱠᱟ ᱨᱮᱪᱚᱭ ᱫᱷᱟᱨᱱᱟᱭ, ᱚᱸᱰᱮ ᱫᱷᱟᱨᱱᱟ ᱠᱟᱛᱮ ᱞᱟᱹᱭᱮᱜᱼᱟᱭ ᱡᱮ ᱱᱩᱠᱩ ᱯᱩᱞᱤᱥ ᱯᱨᱚᱥᱟᱥᱚᱱ ᱟᱹᱭᱤᱱ ᱠᱟᱹᱱᱩᱱ ᱵᱟᱠᱚ ᱞᱟᱹᱜᱩᱭᱮᱜᱼᱟ, ᱱᱩᱠᱩ ᱯᱩᱞᱤᱥ ᱯᱨᱚᱥᱟᱥᱚᱱ ᱱᱚᱣᱟ ᱥᱚᱝᱵᱤᱫᱷᱟᱱ ᱟᱹᱭᱤᱱ, ᱢᱟᱱᱮ ᱚᱱᱠᱟᱱ ᱫᱷᱟᱨᱟ ᱠᱟᱛᱷᱟ ᱯᱨᱚᱵᱷᱟᱠᱚᱨ ᱜᱚᱢᱠᱮ ᱛᱟᱹᱠᱤᱱ ᱠᱤᱱ ᱞᱟᱹᱭ ᱠᱮᱜᱼᱟ᱾ ᱚᱸᱰᱮ ᱫᱚ ᱟᱹᱭᱤᱱ ᱵᱤᱨᱳᱫᱷ ᱨᱮ ᱪᱟᱞᱟᱜ ᱠᱟᱱᱟ, ᱱᱩᱠᱩ ᱵᱟᱠᱚ ᱞᱟᱹᱜᱩᱭᱮᱜᱼᱟ, ᱵᱮᱠᱟᱨ ᱢᱮᱱᱟᱜ ᱠᱚᱣᱟ ᱯᱩᱞᱤᱥ ᱯᱨᱚᱥᱟᱥᱚᱱ᱾ ᱟᱫᱚ ᱱᱩᱭ ᱡᱟᱦᱟᱸ ᱵᱟᱹᱦᱩ ᱠᱩᱲᱤ ᱢᱤᱫᱴᱟᱝ, ᱪᱮᱫ ᱛᱟᱭ ᱮᱡᱮᱱᱰᱟ, ᱪᱮᱫ ᱛᱟᱭ ᱵᱤᱪᱟᱹᱨ ᱫᱷᱟᱨᱟ, ᱪᱮᱫ ᱮ ᱠᱟᱹᱢᱤ ᱠᱟᱱᱟ, ᱪᱮᱫ ᱦᱚᱸ ᱴᱷᱟᱹᱣᱠᱟᱹ ᱵᱟᱹᱱᱩᱜ ᱛᱟᱭᱟ᱾ ᱱᱚᱣᱟ ᱯᱮᱭᱟ ᱠᱟᱛᱷᱟ ᱠᱚ ᱧᱮᱞᱚᱜ ᱠᱟᱱᱟ᱾ ᱢᱟᱹᱡᱷᱤ ᱯᱟᱨᱜᱟᱱᱟ ᱵᱮᱵᱚᱥᱛᱷᱟᱭ ᱵᱤᱨᱳᱫᱷ ᱠᱮᱜᱼᱟ, ᱱᱤᱛᱚᱜ ᱯᱩᱞᱤᱥ ᱯᱨᱚᱥᱟᱥᱚᱱ ᱵᱤᱨᱳᱫᱷᱮᱫ ᱠᱚᱣᱟ, ᱟᱹᱭᱤᱱ ᱪᱮᱛᱟᱱ ᱠᱟᱛᱷᱟᱭ ᱞᱟᱹᱭᱮᱜᱼᱟ᱾ ᱟᱨ ᱟᱵᱚ ᱚᱱᱟ ᱵᱚ ᱢᱮᱱᱮᱫ ᱠᱷᱟᱱ ᱚᱱᱟ ᱪᱮᱛᱟᱱ ᱨᱮᱦᱚᱸ ᱵᱤᱨᱳᱫᱷ ᱮ ᱛᱤᱸᱜᱩᱱ ᱠᱟᱱᱟ, ᱡᱚᱱᱚᱜ ᱴᱷᱩᱴᱠᱤ ᱛᱮ ᱫᱟᱞ ᱠᱚᱯᱮ᱾ ᱟᱫᱚ ᱱᱩᱭ ᱢᱤᱫᱴᱟᱝ ᱡᱟᱦᱟᱸ ᱱᱚᱰᱮ ᱩᱥᱠᱟᱹᱣ ᱞᱮᱠᱟᱱ ᱠᱚ ᱦᱮᱡ ᱮᱱᱟ ᱠᱚ ᱵᱟᱞᱮᱥᱚᱨ ᱠᱷᱚᱱ, ᱡᱚᱲᱮᱥᱚᱨ ᱵᱞᱚᱠ ᱠᱷᱚᱱ ᱵᱷᱚᱸᱡᱽ ᱫᱤᱥᱚᱢ ᱢᱟᱹᱡᱷᱤ ᱯᱟᱨᱜᱟᱱᱟ ᱢᱟᱦᱟᱞ ᱨᱤᱱ ᱟᱹᱭᱩᱨᱤᱭᱟᱹ ᱠᱚ, ᱱᱩᱠᱩ ᱫᱚ ᱯᱩᱨᱟᱹ ᱥᱚᱢᱟᱡᱽ ᱨᱮᱠᱚ ᱵᱮᱭᱢᱟᱱᱤᱭᱮᱜᱼᱟ᱾ ᱱᱩᱠᱩ ᱦᱚᱸ ᱢᱤᱫ ᱯᱨᱚᱠᱟᱨ ᱫᱚ ᱧᱮᱞ ᱩᱨᱩᱢ ᱠᱚᱛᱮ ᱫᱚᱨᱠᱟᱨ᱾ ᱟᱨ ᱚᱱᱟ ᱵᱷᱤᱰᱤᱭᱳ ᱯᱷᱩᱴᱮᱡᱽ ᱡᱟᱦᱟᱸ ᱢᱮᱱᱟᱜᱼᱟ, ᱩᱱᱤ ᱡᱟᱦᱟᱸᱭ ᱨᱚᱲ ᱟᱠᱟᱜᱼᱟ, ᱥᱮᱸᱜᱮᱞ ᱚᱵᱷᱤᱡᱟᱱ ᱫᱟᱞ ᱠᱚᱯᱮ, ᱚᱱᱟ ᱦᱩᱭ ᱟᱠᱟᱱ ᱠᱷᱟᱱ ᱩᱱᱤ ᱠᱷᱤᱞᱟᱯ ᱨᱮᱦᱚᱸ ᱪᱟᱞᱟᱜ ᱫᱚ ᱢᱤᱫ ᱯᱨᱚᱠᱟᱨ ᱧᱮᱞᱚᱜ ᱠᱟᱱ ᱜᱮᱭᱟ ᱠᱟᱛᱷᱟ᱾ ᱟᱨ ᱫᱚᱥᱟᱨ ᱠᱟᱛᱷᱟ ᱫᱚ ᱦᱩᱭᱩᱜ ᱠᱟᱱᱟ, ᱵᱟᱞᱮᱥᱚᱨ ᱡᱤᱞᱟ ᱠᱷᱚᱱ ᱜᱮ ᱚᱠᱟ ᱛᱷᱚᱠ ᱨᱤᱱᱤᱡ ᱦᱚᱲ ᱠᱟᱱᱟᱭ, ᱨᱟᱢᱫᱟᱥ ᱥᱮ ᱨᱚᱢᱮᱥ ᱪᱤᱞᱤ ᱞᱟᱹᱭ ᱠᱮᱜᱼᱟᱭ ᱧᱩᱛᱩᱢ ᱛᱟᱭ, ᱡᱟᱦᱟᱸ ᱠᱤ ᱛᱮᱦᱮᱧ ᱟᱵᱚ ᱪᱮᱛᱟᱱ ᱨᱮ ᱱᱚᱣᱟ ᱦᱟᱢᱞᱟ ᱦᱩᱭ ᱠᱟᱛᱮ ᱩᱱᱤ ᱟᱹᱰᱤ ᱫᱩᱠ ᱮ ᱯᱨᱚᱠᱟᱥ ᱠᱮᱜᱼᱟ᱾ ᱟᱨ ᱟᱹᱰᱤᱜᱟᱱ ᱫᱩᱠ ᱠᱚ ᱯᱨᱚᱠᱟᱥ ᱠᱮᱜᱼᱟ ᱱᱚᱣᱟ ᱤᱫᱤ ᱠᱟᱛᱮ᱾ ᱱᱟᱣᱟ ᱱᱟᱣᱟ ᱦᱚᱲ ᱠᱚ ᱯᱷᱳᱱ ᱠᱮᱜᱼᱟ᱾ ᱟᱨ ᱯᱮᱥᱟ ᱠᱚᱢᱤᱴᱤ ᱨᱤᱱᱤᱡ ᱡᱟᱦᱟᱸᱭ ᱞᱟᱜᱟᱛᱟᱨ ᱜᱮ ᱵᱤᱨᱳᱫᱷ ᱵᱚᱱ ᱛᱟᱦᱮᱱᱟ, ᱫᱩᱞᱟᱹᱨᱟᱢ ᱢᱩᱨᱢᱩ, ᱩᱱᱤ ᱦᱚᱸ ᱠᱚᱢᱮᱱᱴ ᱠᱟᱛᱮ ᱚᱞ ᱠᱮᱜᱼᱟᱭ ᱡᱮ ᱡᱟᱦᱟᱸ ᱱᱚᱣᱟ ᱦᱩᱭᱮᱱᱟ, ᱱᱚᱣᱟ ᱫᱚ ᱵᱟᱝ ᱦᱩᱭᱩᱜ ᱫᱚᱨᱠᱟᱨ᱾ ᱢᱤᱫᱴᱟᱝ ᱛᱮᱦᱮᱧ ᱥᱚᱢᱟᱡᱽ ᱨᱮ ᱠᱟᱹᱢᱤ ᱠᱟᱱ ᱦᱚᱲ ᱱᱚᱝᱠᱟ ᱚᱯᱚᱢᱟᱱ ᱵᱟᱭ ᱞᱟᱹᱠᱛᱤᱜ ᱠᱟᱱᱟ, ᱱᱚᱣᱟ ᱫᱚ ᱵᱟᱝ ᱦᱩᱭᱩᱜ ᱫᱚᱨᱠᱟᱨ᱾ ᱟᱫᱚ ᱢᱮᱱ ᱞᱮᱠᱷᱟᱱ ᱱᱤᱛᱚᱜ ᱡᱟᱦᱟᱸ ᱛᱤᱱᱟᱹᱜ ᱜᱮ ᱟᱵᱚᱨᱮᱱ ᱵᱤᱨᱳᱫᱷᱤ ᱠᱚᱦᱚᱸ ᱠᱚ ᱛᱟᱦᱮᱸ ᱠᱟᱱ, ᱩᱱᱠᱩ ᱠᱚᱦᱚᱸ ᱱᱚᱣᱟ ᱠᱟᱹᱢᱤ ᱫᱚᱠᱚ ᱱᱤᱱᱫᱟᱭᱮᱫ ᱜᱮᱭᱟ᱾ ᱟᱨ ᱱᱚᱜᱼᱚᱭ ᱛᱮᱦᱮᱧ ᱚᱱᱡᱟᱱ ᱦᱚᱲ ᱛᱮᱦᱮᱧ ᱥᱚᱝᱜᱚᱴᱷᱚᱱ ᱨᱮ ᱢᱮᱱᱟᱜ ᱠᱚᱣᱟ ᱥᱮ ᱵᱟᱹᱱᱩᱜ ᱠᱚᱣᱟ, ᱩᱱᱠᱩ ᱦᱟᱱᱛᱮ ᱱᱟᱛᱮ ᱠᱷᱚᱱ ᱯᱩᱱ ᱢᱚᱬᱮ ᱦᱚᱲ ᱜᱟᱱ ᱠᱚ ᱯᱷᱳᱱ ᱠᱮᱜᱼᱟ᱾ ᱜᱷᱚᱴᱚᱱᱟ ᱪᱮᱫ ᱠᱟᱱᱟ? ᱱᱚᱣᱟ ᱟᱹᱰᱤ ᱵᱮᱡᱩᱛ ᱦᱩᱭᱮᱱᱟ, ᱟᱹᱰᱤ ᱵᱟᱝ ᱴᱷᱤᱠ ᱦᱩᱭᱮᱱᱟ᱾ ᱟᱨ ᱛᱤᱥ ᱟᱵᱚ ᱥᱚᱢᱟᱡᱽ ᱞᱟᱦᱟᱜᱼᱟ, ᱵᱤᱠᱟᱥᱚᱜᱼᱟ? ᱛᱤᱥ ᱱᱚᱣᱟ ᱥᱚᱢᱟᱡᱽ ᱨᱮ ᱡᱩᱢᱤᱫ ᱫᱟᱲᱮ ᱵᱮᱱᱟᱣ ᱨᱟᱠᱟᱵᱼᱟ? ᱩᱱᱠᱩ ᱠᱚ ᱥᱟᱞᱟᱜ ᱦᱚᱸ ᱟᱹᱰᱤ ᱵᱤᱥᱛᱟᱨ ᱛᱮ ᱱᱚᱣᱟ ᱠᱚ ᱥᱟᱞᱟᱜ ᱨᱚᱯᱚᱲ ᱦᱩᱭᱮᱱᱟ ᱟᱨ ᱟᱵᱚᱣᱟᱜ ᱵᱤᱪᱟᱹᱨ ᱫᱷᱟᱨᱟ ᱛᱮᱦᱚᱸ ᱨᱚᱯᱚᱲ ᱦᱩᱭᱮᱱᱟ ᱡᱮ ᱥᱮᱸᱜᱮᱞ ᱚᱵᱷᱤᱡᱟᱱ ᱥᱮ ᱥᱟᱞᱠᱷᱟᱱ ᱢᱩᱨᱢᱩ ᱪᱮᱫ ᱠᱤᱱ ᱠᱟᱹᱢᱤ ᱠᱟᱱᱟ᱾ ᱟᱫᱚ ᱩᱱᱠᱩ ᱯᱩᱨᱟᱹ ᱯᱟᱹᱛᱭᱟᱹᱣ ᱠᱚ, ᱵᱷᱚᱨᱥᱟ ᱠᱚ ᱚᱱᱟᱨᱮ ᱢᱮᱱᱟᱜᱼᱟ᱾ ᱢᱮᱱᱠᱷᱟᱱ ᱥᱟᱸᱜᱮ ᱦᱚᱲ ᱫᱚ ᱱᱚᱜᱼᱚᱭ ᱵᱟᱰᱟᱭ ᱵᱩᱡᱷᱟᱹᱣ ᱠᱟᱛᱮ ᱦᱚᱸ ᱵᱟᱠᱚ ᱜᱟᱛᱮᱜ ᱠᱟᱱᱟ, ᱵᱟᱠᱚ ᱛᱟᱲᱟᱢᱮᱜᱼᱟ ᱵᱟᱧᱪᱟᱣ ᱞᱟᱹᱜᱤᱫ᱾ ᱱᱚᱣᱟ ᱜᱮ ᱟᱹᱫᱤᱵᱟᱹᱥᱤ ᱥᱚᱢᱟᱡᱽ ᱨᱮ ᱟᱹᱰᱤ ᱫᱩᱨᱵᱷᱟᱜᱽᱭᱚ ᱞᱮᱠᱟᱱ ᱠᱟᱛᱷᱟ᱾ ᱟᱫᱚ ᱱᱮᱜᱼᱮ ᱱᱤᱭᱟᱹ ᱜᱮ ᱛᱟᱵᱚ ᱢᱤᱫᱴᱟᱝ ᱤᱭᱩᱴᱩᱵᱽ ᱨᱮᱱᱟᱜ ᱠᱟᱛᱷᱟ ᱞᱮᱠᱟᱛᱮ ᱧᱮᱞ ᱧᱟᱢ ᱞᱮᱱᱟ᱾ ᱟᱨ ᱫᱚᱥᱟᱨ ᱫᱚ ᱡᱟᱦᱟᱸ ᱵᱷᱟᱸᱰᱟᱱ ᱢᱟᱲᱟᱝ ᱨᱮ ᱱᱚᱣᱟ ᱵᱟᱝᱨᱤᱯᱚᱥᱤ ᱵᱞᱚᱠ ᱴᱚᱴᱷᱟ ᱨᱮᱱ ᱠᱤᱪᱷᱩ ᱵᱞᱚᱠ ᱥᱮ ᱠᱤᱪᱷᱩ ᱯᱚᱧᱪᱟᱭᱮᱛ ᱨᱮᱱ ᱢᱟᱹᱡᱷᱤ ᱠᱚᱜᱮ ᱵᱟᱰᱟᱭ ᱞᱮᱱᱟ, ᱚᱠᱚᱭ ᱡᱮ ᱚᱸᱰᱮ ᱯᱟᱨᱜᱟᱱᱟ ᱠᱚ ᱛᱟᱦᱮᱸ ᱠᱟᱱᱟ, ᱡᱟᱭᱦᱳᱠ, ᱚᱱᱟ ᱜᱟᱯᱟᱞᱢᱟᱨᱟᱣ ᱦᱩᱭᱱᱟ ᱱᱚᱣᱟ ᱵᱷᱟᱸᱰᱟᱱ ᱠᱷᱤᱞᱟᱯ ᱨᱮ, ᱱᱩᱠᱩ ᱦᱚᱸ ᱱᱚᱣᱟ ᱩᱥᱠᱟᱹᱣ ᱠᱚ ᱠᱟᱹᱢᱤ ᱟᱠᱟᱫᱼᱟ᱾ ᱟᱫᱚ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱵᱟᱠᱷᱟᱱ ᱱᱩᱠᱩ ᱠᱤᱪᱷᱤ ᱩᱜᱽᱨᱚᱯᱚᱱᱛᱷᱤ ᱞᱮᱠᱟᱱ ᱦᱚᱲ ᱱᱤᱡᱮᱨᱟᱜ ᱥᱣᱟᱨᱛᱷᱚ, ᱱᱩᱭ ᱡᱮ ᱢᱤᱫᱴᱟᱝ ᱵᱟᱹᱦᱩ ᱠᱩᱲᱤ, ᱱᱩᱭ ᱫᱚ ᱪᱮᱫ ᱵᱤᱪᱟᱹᱨ ᱫᱷᱟᱨᱟ ᱜᱮ ᱵᱟᱹᱱᱩᱜ ᱟᱱ ᱛᱟᱭᱟ, ᱪᱮᱫ ᱟᱹᱭᱤᱱ ᱠᱟᱹᱱᱩᱱ ᱦᱚᱸ ᱥᱮ ᱪᱮᱫ ᱠᱟᱹᱢᱤ ᱥᱟᱱᱟᱭᱮ ᱠᱟᱱᱟ ᱦᱚᱸ ᱵᱟᱰᱟᱭ ᱵᱟᱹᱱᱩᱜ ᱛᱟᱭᱟ᱾ ᱢᱮᱱᱠᱷᱟᱱ ᱱᱩᱭ ᱫᱚ ᱵᱤᱡᱮᱯᱤ ᱥᱮᱫ ᱠᱷᱚᱱ ᱡᱟᱦᱟᱸ ᱡᱤᱞᱟ ᱯᱚᱨᱤᱥᱚᱫ ᱥᱮ ᱪᱤᱞᱤ ᱫᱟᱲᱮ ᱞᱮᱱᱟᱭ, ᱱᱩᱭ ᱫᱚ ᱚᱱᱟᱭ ᱪᱚᱢᱠᱟᱣ ᱧᱚᱜᱮᱫ ᱛᱟᱭᱟ᱾ ᱚᱱᱟ ᱠᱟᱹᱴᱤᱡ ᱱᱮᱛᱟᱜᱤᱨᱤ ᱫᱮᱠᱷᱟᱜ ᱠᱟᱱᱟᱭ᱾ ᱟᱫᱚ ᱱᱚᱜᱼᱚ ᱱᱚᱝᱠᱟᱱ ᱦᱚᱲ ᱟᱵᱚᱨᱮᱱ ᱥᱟᱸᱜᱮ ᱠᱚ ᱠᱟᱹᱢᱤ ᱠᱟᱱᱟ᱾ ᱡᱟᱦᱟᱸ ᱠᱤ ᱜᱚᱢᱠᱮ ᱛᱤᱠᱤᱱ ᱠᱤᱱ ᱢᱮᱱᱟ, ᱟᱹᱰᱤᱜᱟᱱ ᱦᱚᱲ ᱫᱚ ᱟᱵᱚᱨᱮᱱ ᱱᱮᱛᱟᱜᱤᱨᱤ ᱪᱚᱢᱠᱟᱣ ᱞᱟᱹᱜᱤᱫ ᱠᱚ ᱠᱟᱹᱢᱤ ᱠᱟᱱᱟ᱾ ᱠᱳᱱᱥᱤ ᱵᱷᱤᱡᱚᱱ, ᱢᱤᱥᱚᱱ, ᱮᱠᱥᱚᱱ ᱯᱞᱟᱱ ᱥᱮ ᱮᱡᱮᱱᱰᱟ ᱵᱟᱹᱪᱩᱜ ᱟᱱ ᱛᱟᱠᱚᱣᱟ᱾ ᱟᱵᱚ ᱜᱮ ᱛᱮᱦᱮᱧ ᱢᱤᱫᱴᱟᱝ ᱥᱚᱝᱜᱚᱴᱷᱚᱱ, ᱟᱵᱚ ᱜᱮ ᱥᱟᱹᱨᱤ ᱠᱟᱹᱢᱤ ᱨᱮ ᱢᱮᱱᱟᱜ ᱵᱚᱱᱟ, ᱡᱤᱛᱠᱟᱹᱨᱚᱜ ᱠᱟᱹᱢᱤ ᱨᱮ, ᱵᱟᱧᱪᱟᱜ ᱠᱟᱹᱢᱤ ᱨᱮ, ᱞᱟᱦᱟᱜ ᱠᱟᱹᱢᱤ ᱨᱮ᱾ ᱟᱫᱚ ᱴᱷᱤᱠ ᱜᱮᱭᱟ ᱛᱟᱵᱚᱱ ᱢᱟ, ᱚᱱᱟ ᱠᱚ ᱦᱚᱸ ᱵᱟᱵᱚᱱ ᱠᱟᱛᱷᱟ ᱵᱟᱵᱚᱱ ᱫᱚᱦᱚᱭᱮᱫ ᱛᱮ ᱨᱤᱯᱳᱨᱴ ᱠᱚ ᱛᱟᱵᱚᱱ, ᱱᱚᱣᱟ ᱠᱟᱛᱷᱟ ᱠᱟᱹᱴᱤᱡ ᱤᱧ ᱨᱚᱲ ᱛᱟᱨᱟ ᱠᱮᱜᱼᱟ᱾ ᱟᱨ ᱢᱮᱱᱠᱷᱟᱱ ᱱᱚᱜᱼᱚᱭ ᱱᱤᱛᱚᱜ ᱜᱚᱢᱠᱮ ᱛᱤᱠᱤᱱ ᱠᱤᱱ ᱢᱮᱱ ᱠᱮᱜᱼᱟ ᱡᱮ ᱯᱨᱚᱛᱮᱠ ᱟᱹᱛᱩ ᱨᱮ ᱱᱤᱛᱚᱜ ᱟᱨ ᱫᱩᱥᱨᱟᱹ ᱱᱚᱝᱠᱟ ᱢᱤᱴᱤᱝ ᱦᱚᱸ ᱦᱩᱭᱩᱜ ᱠᱟᱱᱟ, ᱦᱩᱭᱩᱜ ᱫᱚᱨᱠᱟᱨ᱾ ᱡᱟᱦᱟᱸ ᱠᱤ ᱛᱮᱦᱮᱧ ᱟᱵᱚ ᱥᱩᱲᱤᱭᱟᱹᱯᱟᱫᱟ ᱠᱩᱱᱟᱹ ᱢᱩᱨᱢᱩ ᱜᱚᱢᱠᱮ ᱛᱤᱠᱤᱱ ᱠᱤᱱ ᱨᱤᱯᱳᱨᱴ ᱠᱮᱜᱼᱟ᱾ ᱯᱨᱚᱛᱮᱠ ᱟᱹᱛᱩ ᱨᱮ ᱛᱮᱦᱮᱧ ᱟᱵᱚ ᱜᱟᱯᱟᱞᱢᱟᱨᱟᱣ ᱱᱚᱣᱟ ᱦᱩᱭᱩᱜ ᱫᱚᱨᱠᱟᱨ᱾ ᱟᱨ ᱫᱚᱨᱠᱟᱨ ᱯᱟᱲᱟᱜ ᱠᱷᱟᱱ ᱚᱸᱰᱮ ᱥᱮᱸᱜᱮᱞ ᱴᱤᱢ ᱵᱮᱱᱟᱣ ᱨᱮᱱᱟᱜ ᱵᱚ ᱠᱩᱨᱩᱢᱩᱴᱩᱭ ᱢᱟ᱾ ᱟᱨ ᱜᱚᱢᱠᱮ ᱛᱟᱵᱚᱱ ᱫᱚ ᱱᱤᱛᱚᱜ ᱱᱚᱜᱼᱚᱭ ᱟᱵᱚ ᱯᱮᱭᱟ ᱠᱟᱹᱢᱤ ᱢᱮᱱ ᱟᱠᱟᱫ ᱵᱚᱱᱟ, ᱵᱤᱥᱮᱥ ᱟᱠᱟᱨ ᱛᱮ ᱢᱟᱭᱠᱨᱳ ᱢᱮᱱᱮᱡᱽᱢᱮᱱᱴ ᱠᱟᱹᱢᱤ, ᱡᱩᱢᱤᱫ ᱛᱷᱟᱱ ᱨᱮ ᱡᱩᱢᱤᱫ ᱫᱩᱲᱩᱵ, ᱡᱩᱢᱤᱫ ᱵᱟᱠᱷᱮᱬ ᱟᱨ ᱡᱩᱢ ᱢᱤᱴᱤᱝ ᱨᱮ ᱥᱮᱞᱮᱫ ᱠᱟᱛᱮ ᱟᱵᱚ ᱨᱤᱯᱳᱨᱴ᱾ ᱱᱚᱣᱟ ᱠᱟᱹᱢᱤ ᱪᱮᱛᱟᱱ, ᱯᱮᱭᱟ ᱠᱟᱹᱢᱤ ᱪᱮᱛᱟᱱ ᱨᱮ ᱟᱵᱚ ᱯᱷᱳᱠᱟᱥ ᱠᱟᱛᱮ ᱠᱟᱹᱢᱤ ᱵᱚ ᱮᱛᱚᱦᱚᱵᱟ᱾ ᱟᱫᱚ ᱢᱟ ᱱᱤᱛᱚᱜ ᱟᱵᱚ ᱛᱟᱞᱟᱨᱮ ᱨᱟᱩᱨᱠᱮᱞᱟ ᱠᱷᱚᱱ ᱛᱟᱵᱚ ᱠᱮᱥᱤ ᱴᱩᱰᱩ ᱜᱚᱢᱠᱮ ᱛᱟᱹᱠᱤᱱ ᱢᱟᱭᱤᱠ ᱠᱤᱱ ᱡᱷᱤᱡ ᱟᱠᱟᱫ, ᱱᱩᱠᱤᱱ ᱜᱚᱢᱠᱮ ᱛᱟᱹᱠᱤᱱᱟᱜ ᱠᱟᱛᱷᱟ ᱯᱟᱹᱨᱤ ᱵᱚ ᱟᱸᱡᱚᱢᱟ᱾ ᱡᱩᱢ ᱢᱤᱴᱤᱝ ᱨᱮ ᱥᱮᱞᱮᱫ ᱟᱠᱟᱱ ᱫᱤᱥᱚᱢ ᱜᱚᱢᱠᱮ ᱥᱟᱞᱠᱷᱟᱱ ᱢᱩᱨᱢᱩ, ᱢᱮᱰᱟᱢ ᱥᱩᱫᱤᱯᱛᱨᱟ ᱢᱩᱨᱢᱩ, ᱥᱟᱶᱛᱮ ᱡᱚᱛᱚ ᱜᱚᱢᱠᱮ ᱠᱚ ᱡᱚᱦᱟᱨ ᱜᱮ᱾ ᱟᱫᱚ ᱱᱚᱣᱟ ᱵᱤᱥᱚᱭ ᱠᱚ ᱩᱱᱟᱹᱜ ᱵᱟᱲᱟᱭ ᱵᱟᱝᱟ ᱜᱚᱢᱠᱮ, ᱚᱱᱟ ᱡᱩᱢ ᱤᱭᱟᱹ ᱨᱮᱜᱮ ᱡᱟᱦᱟᱸ ᱧᱮᱞᱚᱜ ᱠᱟᱱᱟ, ᱦᱟᱱᱟ ᱱᱟᱣᱟ ᱟᱹᱰᱤ ᱜᱟᱱ ᱦᱚᱲ ᱦᱟᱱᱛᱮ ᱱᱟᱛᱮ ᱠᱚ ᱤᱭᱟᱹ ᱟᱠᱟᱫ, ᱵᱟᱨᱭᱟ ᱯᱮᱭᱟ ᱦᱚᱲ᱾ ᱛᱟᱯᱚᱨᱮ ᱩᱱᱤ ᱡᱟᱦᱟᱸᱭ ᱵᱤᱱ ᱢᱮᱱᱮᱜᱼᱟ, ᱩᱱᱤ ᱦᱮᱢᱵᱨᱚᱢ, ᱜᱤᱛᱟ ᱦᱮᱢᱵᱨᱚᱢ ᱡᱮ ᱪᱤᱞᱤ, ᱩᱱᱤ ᱢᱟ ᱦᱳᱭ ᱟᱵᱚᱣᱟᱜ ᱮᱜᱮᱱᱥᱴ ᱛᱮᱜᱮ ᱯᱩᱨᱟᱹᱭ ᱨᱚᱲ ᱟᱠᱟᱫ ᱦᱟᱱᱟ ᱱᱟᱣᱟ᱾ ᱛᱟᱯᱚᱨᱮ ᱩᱱᱤ ᱢᱟᱭ ᱢᱮᱱᱮᱜᱼᱟ, ᱱᱚᱣᱟ ᱫᱚ ᱟᱵᱚᱣᱟᱜ ᱥᱮᱫᱟᱭ ᱠᱷᱚᱱ ᱜᱮ ᱚᱫᱷᱤᱠᱟᱨ ᱢᱮᱱᱟᱜᱼᱟ ᱡᱮ ᱡᱟᱦᱟᱸᱭ ᱛᱤᱱᱟᱹᱜ ᱜᱮ ᱛᱮᱵᱚᱱ ᱰᱟᱸᱰᱚᱢ ᱫᱟᱲᱮᱭᱟᱠᱚᱣᱟ᱾